ᱡᱟᱦᱟᱱᱟᱜ ᱠᱩᱥᱪᱮᱱ ᱵᱤᱱ ᱟᱹᱜᱩ ᱠᱮᱭᱟ ᱵᱷᱟᱭ ᱯᱷᱳᱴᱟ, ᱮᱱᱠᱷᱟᱱ ᱟᱵᱚ ᱡᱩᱫᱤ ᱵᱚᱱ ᱴᱨᱟᱱᱥᱞᱮᱴᱟ, ᱚᱱᱟ ᱫᱚ ᱵᱷᱟᱭ ᱢᱟᱵᱚᱱ ᱵᱟᱰᱟᱭᱟ ᱵᱚᱭᱦᱟ, ᱟᱨ ᱯᱷᱳᱴᱟ ᱫᱚᱵᱚᱱ ᱵᱟᱰᱟᱭᱟ ᱯᱚᱥᱟᱜ᱾ ᱮᱱᱠᱷᱟᱱ ᱵᱚᱭᱦᱟ ᱯᱚᱥᱟᱜ, ᱟᱵᱚ ᱚᱠᱚᱭᱟᱜ ᱥᱚᱝᱥᱠᱨᱤᱛᱤ ᱠᱚᱫᱚ ᱚᱱᱟ ᱫᱚ ᱵᱟᱵᱚ ᱠᱨᱤᱴᱤᱥᱟᱭᱤᱡ ᱮᱜᱼᱟ᱾ ᱟᱵᱚ ᱡᱩᱫᱤ ᱵᱚ ᱴᱨᱟᱱᱥᱞᱮᱴᱟ, ᱮᱱᱠᱷᱟᱱ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱥᱩᱨ ᱫᱤᱱ ᱨᱮᱜᱮ ᱡᱟᱦᱟᱸ ᱫᱚ ᱳᱭᱮᱥᱴ ᱵᱮᱝᱜᱚᱞ ᱨᱮ ᱵᱷᱟᱭ ᱯᱷᱳᱴᱟ ᱫᱚᱢᱮ ᱛᱮᱫ ᱜᱮ ᱦᱟᱸᱜ ᱮᱛᱚᱦᱚᱵ ᱟᱠᱟᱱᱟ ᱥᱮ ᱵᱷᱟᱭ ᱯᱷᱳᱴᱟ ᱦᱤᱡᱩᱜ ᱠᱟᱱᱟ ᱜᱟᱯᱟ ᱢᱮᱭᱟᱝ ᱠᱷᱟᱱ ᱜᱮ ᱦᱟᱸᱜ᱾ ᱮᱱᱛᱮ ᱠᱷᱟᱱ ᱱᱚᱣᱟ ᱵᱷᱟᱭ ᱯᱷᱳᱴᱟ ᱨᱮ ᱡᱟᱦᱟᱸ ᱞᱮᱠᱟ ᱟᱵᱚᱨᱮᱱ ᱥᱟᱱᱛᱟᱲ ᱠᱚᱦᱚᱸ ᱫᱚᱢᱮ ᱠᱚ ᱢᱟᱱᱟᱣ ᱮᱫᱟ, ᱡᱟᱦᱟᱸ ᱞᱮᱠᱟ ᱧᱮᱞᱚᱜ ᱠᱟᱱᱟ ᱥᱳᱥᱟᱞ ᱢᱤᱰᱤᱭᱟ ᱨᱮ, ᱚᱱᱟ ᱥᱟᱶᱛᱮ ᱟᱹᱰᱤ ᱜᱟᱱ ᱪᱤᱛᱟᱹᱨ ᱫᱚ ᱵᱟᱝ ᱦᱤᱡᱩᱜ ᱠᱟᱱᱟ, ᱡᱟᱦᱟᱸ ᱞᱮᱠᱟ ᱜᱨᱟᱣᱩᱱᱰ ᱞᱮᱵᱮᱞ ᱨᱮᱦᱚᱸ ᱠᱚ ᱢᱟᱱᱟᱣ ᱮᱫᱟ᱾ ᱠᱟᱛᱷᱟ ᱟᱵᱚᱱ ᱡᱟᱦᱟᱸᱭ ᱠᱚ ᱵᱷᱟᱭ ᱯᱷᱳᱴᱟ ᱠᱚ ᱢᱟᱱᱟᱣ ᱮᱫᱟ, ᱵᱮᱠᱛᱤᱜᱚᱛᱚ ᱵᱮᱯᱟᱨ ᱛᱮᱠᱚ ᱢᱟᱱᱟᱣ ᱫᱟᱲᱮᱭᱟᱜᱼᱟ ᱠᱚ, ᱢᱮᱱᱠᱷᱟᱱ ᱠᱟᱛᱷᱟ ᱟᱵᱚᱱ ᱟᱵᱚ ᱛᱮᱦᱮᱧ ᱵᱷᱟᱭ ᱯᱷᱳᱴᱟ ᱪᱮᱫ ᱥᱟᱱᱛᱟᱲᱟᱜ ᱠᱟᱱᱟ? ᱥᱟᱱᱛᱟᱲᱟᱜ ᱵᱟᱝ ᱠᱟᱱᱟ᱾ ᱮᱱᱛᱮ ᱠᱷᱟᱱ ᱡᱩᱫᱤ ᱥᱟᱱᱛᱟᱲᱟᱜ ᱵᱟᱝ ᱠᱟᱱᱟ, ᱡᱩᱫᱤ ᱵᱚᱱ ᱢᱟᱱᱟᱣ ᱠᱮᱫᱟ, ᱮᱱᱛᱮ ᱠᱷᱟᱱ ᱪᱮᱫ ᱟᱵᱚᱱᱟᱜ ᱞᱟᱵᱷ ᱛᱟᱵᱚᱱ ᱦᱩᱭᱩᱜᱼᱟ? ᱟᱨ ᱡᱩᱫᱤ ᱵᱚᱱ ᱢᱟᱱᱟᱣ ᱠᱮᱫᱟ, ᱪᱮᱫ ᱢᱟᱱᱮ ᱯᱷᱟᱭᱫᱟ ᱛᱟᱵᱚᱱ ᱦᱩᱭᱩᱜᱼᱟ ᱥᱮ ᱪᱮᱫ ᱵᱚᱱ ᱮᱲᱮ ᱦᱚᱪᱚᱜ ᱠᱟᱱᱟ? ᱠᱟᱛᱷᱟ ᱟᱵᱚᱱ ᱱᱚᱣᱟ ᱠᱚ ᱥᱟᱱᱟᱢ ᱞᱮᱠᱟᱱᱟᱜ ᱵᱚᱱ ᱠᱟᱛᱷᱟᱜᱼᱟ ᱛᱮᱦᱮᱧ᱾ ᱵᱷᱟᱭ ᱯᱷᱳᱴᱟ ᱨᱮᱱᱟᱜ ᱡᱟᱦᱟᱸ ᱞᱮᱠᱟ ᱠᱟᱞᱪᱟᱨ ᱠᱟᱱᱟ, ᱚᱱᱟ ᱯᱷᱳᱴᱟ ᱚᱠᱚᱭ ᱠᱚᱠᱚ ᱮᱢᱟ ᱠᱚᱣᱟ, ᱠᱟᱛᱷᱟ ᱟᱵᱚᱱ ᱵᱤᱥᱛᱟᱨᱤᱛᱚ ᱵᱷᱟᱵᱛᱮ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫ ᱠᱤᱱᱟ ᱡᱟᱦᱟᱸ ᱫᱚ ᱳᱰᱤᱥᱟ ᱠᱷᱚᱱᱟᱜ ᱜᱚᱝᱠᱮ ᱛᱟᱹᱠᱤᱱ ᱡᱚᱯᱲᱟᱣ ᱨᱮ ᱢᱮᱱᱟᱜ ᱟᱠᱟᱫ ᱠᱤᱱᱟ ᱱᱤᱞᱚᱢᱚᱱᱤ ᱜᱚᱝᱠᱮ, ᱚᱱᱟ ᱥᱟᱶᱛᱮ ᱵᱷᱚᱵᱮᱱᱫᱚᱨ ᱜᱚᱝᱠᱮ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱡᱚᱦᱟᱨ, ᱡᱚᱦᱟᱨ, ᱡᱚᱦᱟᱨ᱾ ᱮᱠᱮᱵᱟᱨᱮ ᱵᱷᱟᱭ ᱯᱷᱳᱴᱟ ᱮᱛᱚᱦᱚᱵ ᱞᱟᱦᱟᱨᱮ ᱱᱟᱥᱮᱱᱟᱜ ᱤᱧ ᱢᱮᱛᱟ ᱵᱚᱱᱟ, ᱵᱷᱟᱭ ᱯᱷᱳᱴᱟ ᱨᱮ ᱡᱟᱦᱟᱸ ᱢᱮᱴᱟᱨ ᱵᱚᱱ ᱮᱛᱚᱦᱚᱵ ᱮᱫᱟ, ᱡᱟᱹᱱᱤᱡ ᱠᱷᱟᱱ ᱡᱟᱦᱟᱸᱭ ᱠᱚ ᱳᱭᱮᱥᱴ ᱵᱮᱝᱜᱚᱞ ᱠᱷᱚᱱᱟᱜ ᱵᱟᱦᱨᱮ ᱨᱮ ᱢᱮᱱᱟᱜ ᱵᱚᱱᱟ, ᱵᱟᱝ ᱠᱚ ᱵᱟᱲᱟᱭᱟ ᱦᱟᱸᱜ ᱵᱷᱟᱭ ᱯᱷᱳᱴᱟ ᱫᱚ ᱪᱮᱫ ᱠᱟᱱᱟ᱾ ᱡᱟᱦᱟᱸ ᱞᱮᱠᱟ ᱨᱟᱠᱷᱤ ᱯᱩᱨᱱᱤᱢᱟ ᱨᱮ ᱡᱟᱦᱟᱸ ᱞᱮᱠᱟ ᱨᱟᱠᱷᱤ ᱠᱚ ᱦᱚᱨᱚᱜ ᱟᱠᱚᱣᱟ, ᱚᱱᱮ ᱚᱱᱠᱟ ᱜᱮ ᱵᱷᱟᱭ ᱯᱷᱳᱴᱟ ᱨᱮᱫᱚ ᱵᱷᱟᱭ ᱠᱚ, ᱢᱟᱱᱮ ᱵᱚᱭᱦᱟ ᱠᱚ ᱦᱟᱸᱜ, ᱟᱡ ᱫᱤᱫᱤ ᱵᱚᱭᱦᱟ ᱯᱷᱳᱴᱟᱭ ᱮᱢᱟᱭᱟ, ᱡᱟᱦᱟᱸ ᱞᱮᱠᱟ ᱯᱷᱳᱴᱟ ᱢᱟᱱᱮ ᱴᱤᱠᱞᱤᱭᱟᱭ ᱦᱟᱸᱜ, ᱪᱚᱱᱫᱚᱱ ᱨᱮᱱᱟᱜ ᱠᱟᱴ ᱛᱮ ᱴᱤᱠᱞᱤᱭᱟ, ᱱᱚᱣᱟ ᱠᱚ ᱦᱩᱭᱩᱜ ᱠᱟᱱᱟ ᱵᱷᱟᱭ ᱯᱷᱳᱴᱟ᱾ ᱮᱱᱠᱷᱟᱱ ᱱᱤᱞᱚᱢᱚᱱᱤ ᱜᱚᱝᱠᱮ, ᱱᱚᱜᱼᱚᱭ ᱡᱟᱦᱟᱸ ᱞᱮᱠᱟ ᱵᱷᱟᱭ ᱯᱷᱳᱴᱟ, ᱱᱚᱣᱟ ᱫᱚ ᱥᱟᱱᱛᱟᱲᱟᱜ ᱠᱟᱱᱟ ᱥᱮ ᱵᱟᱝ ᱠᱟᱱᱟ? SNB live ᱨᱮ ᱡᱟᱦᱟᱸ ᱜᱮ ᱢᱮᱱᱟᱜ ᱟᱠᱟᱫ ᱵᱚ ᱥᱟᱱᱟᱢ ᱜᱮ ᱡᱚᱦᱟᱨ᱾ ᱛᱮᱦᱮᱧ ᱡᱟᱦᱟᱸ ᱠᱩᱠᱞᱤ ᱵᱤᱱ ᱟᱹᱜᱩ ᱟᱠᱟᱫᱼᱟ, ᱱᱚᱣᱟ ᱠᱟᱛᱷᱟ ᱫᱚ ᱟᱹᱰᱤ ᱞᱟᱸᱫᱟ ᱯᱟᱲᱟ ᱠᱟᱛᱷᱟ ᱠᱟᱱᱟ, ᱵᱟᱠᱷᱟᱱ ᱞᱟᱸᱫᱟ ᱡᱚᱝ ᱠᱟᱛᱷᱟ ᱠᱟᱱᱟ᱾ ᱪᱮᱫᱟᱜ ᱠᱷᱟᱹᱛᱤᱨ ᱟᱵᱚ ᱫᱚ ᱢᱤᱫ ᱨᱟᱦᱟ ᱜᱮ ᱥᱳᱥᱟᱞ ᱢᱤᱰᱤᱭᱟ ᱨᱮᱵᱚ ᱨᱚᱲᱮᱫᱼᱟ, ᱦᱚᱲ ᱫᱚ ᱥᱚᱠᱛᱚ ᱠᱚ ᱨᱟᱹᱜᱤ ᱪᱟᱵᱟ ᱟᱠᱟᱫ ᱵᱚᱱᱟ ᱟᱵᱚ ᱫᱚ᱾ ᱪᱮᱫᱟᱜ ᱠᱷᱟᱹᱛᱤᱨ ᱟᱵᱚ ᱜᱮ ᱱᱟᱦᱟᱜ ᱵᱚ ᱨᱚᱲᱮᱫᱼᱟ ᱛᱚ? ᱪᱮᱫ ᱠᱷᱟᱹᱛᱤᱨ ᱛᱮ ᱟᱵᱚ ᱫᱚ ᱜᱮ ᱦᱟᱹᱥᱩᱭᱮᱫ ᱵᱚᱱᱟ ᱪᱮ ᱫᱤᱥᱚᱢ ᱦᱚᱲ ᱦᱟᱹᱥᱩᱭᱮᱫ ᱠᱚᱣᱟ, ᱪᱮ ᱟᱵᱚ ᱜᱮ ᱵᱟᱵᱚ ᱠᱩᱥᱤᱭᱟᱜ ᱠᱟᱱᱟ? ᱚᱱᱟ ᱞᱮᱠᱟ ᱛᱮᱞᱤᱧ ᱢᱮᱱᱟ, ᱛᱮᱦᱮᱧ ᱡᱟᱦᱟᱸ ᱦᱚᱲ, ᱛᱮᱦᱮᱧ ᱡᱟᱦᱟᱸᱭ ᱛᱮᱦᱮᱧ ᱡᱟᱦᱟᱸ ᱮᱴᱟᱜ ᱦᱚᱲᱟᱜ ᱠᱟᱞᱪᱟᱨ ᱵᱚ ᱟᱯᱱᱟᱨ ᱡᱚᱝ ᱠᱟᱱᱟ, ᱟᱵᱚ ᱛᱮᱦᱮᱧ ᱟᱵᱚ ᱦᱟᱱᱟ ᱱᱟᱣᱟ ᱦᱟᱹᱱᱤ ᱱᱤᱭᱟᱹ ᱵᱚ ᱥᱟᱢᱵᱟᱣ ᱡᱚᱝ ᱠᱟᱱᱟ᱾ ᱪᱮᱠᱟᱛᱮ ᱱᱚᱣᱟ ᱡᱟᱦᱟᱸ ᱠᱚᱥᱪᱮᱱ ᱵᱤᱱ ᱟᱹᱜᱩ ᱠᱮᱜᱼᱟ ᱡᱮ ᱵᱟᱝᱟ ᱵᱷᱟᱭ ᱯᱷᱳᱴᱟ ᱫᱚ ᱛᱮᱦᱮᱧ ᱵᱮᱝᱜᱚᱞ ᱨᱮ ᱵᱤᱥᱛᱤ ᱪᱚᱞᱛᱤ ᱟᱠᱟᱱᱟ, ᱵᱟᱠᱷᱟᱱ ᱩᱲᱤᱥᱥᱟ ᱨᱮ ᱠᱤᱪᱷᱩ ᱠᱤᱪᱷᱩ ᱡᱟᱭᱜᱟ ᱨᱮ ᱪᱚᱞᱛᱤᱜ ᱠᱟᱱᱟ᱾ ᱱᱚᱣᱟ ᱫᱚ ᱮᱴᱟᱜ ᱦᱚᱲᱟᱜ ᱧᱮᱞ ᱛᱮᱵᱚ ᱪᱮᱫᱚᱜ ᱠᱟᱱᱟ, ᱱᱚᱣᱟ ᱫᱚ ᱟᱵᱚᱣᱟᱜ ᱥᱚᱢᱟᱡᱽ ᱥᱚᱝᱥᱠᱨᱤᱛᱤ ᱨᱮᱫᱚ ᱪᱮᱫ ᱦᱚᱸ ᱵᱟᱹᱪᱩᱜᱼᱟ᱾ ᱛᱚᱵᱮ ᱚᱱᱟ ᱞᱟᱹᱜᱤᱫ ᱫᱚ ᱟᱵᱚ ᱥᱚᱢᱟᱡᱽ ᱥᱚᱝᱥᱠᱨᱤᱛᱤ ᱨᱮᱱ ᱟᱵᱚᱨᱮᱱ ᱡᱟᱦᱟᱸ ᱞᱤᱧ ᱪᱟᱞᱟᱜᱼᱟ᱾ ᱵᱷᱚᱵᱮᱱᱫᱚᱨ ᱜᱚᱝᱠᱮ, ᱦᱚᱸᱜᱼᱚᱭ ᱡᱟᱦᱟᱸ ᱞᱮᱠᱟ ᱵᱷᱟᱭ ᱯᱷᱳᱴᱟ, ᱱᱤᱞᱚᱢᱚᱱᱤ ᱜᱚᱝᱠᱮ ᱱᱮᱴᱣᱟᱨᱠ ᱛᱟᱭ ᱩᱱᱟᱹᱜ ᱛᱮ ᱰᱤᱥᱴᱟᱵᱚᱜ ᱠᱟᱱᱟ ᱦᱟᱸᱜ, ᱤᱧ ᱱᱤᱞᱚᱢᱚᱱᱤ ᱜᱚᱝᱠᱮ ᱴᱷᱮᱱ ᱤᱧ ᱦᱤᱡᱩᱜᱼᱟ᱾ ᱵᱷᱚᱵᱮᱱᱫᱚᱨ ᱜᱚᱝᱠᱮ, ᱡᱟᱦᱟᱸ ᱵᱷᱟᱭ ᱯᱷᱳᱴᱟ, ᱱᱚᱣᱟ ᱫᱚ ᱥᱟᱱᱛᱟᱲ ᱠᱚᱣᱟᱜ ᱠᱟᱱᱟ ᱥᱮ ᱵᱟᱝ? ᱛᱮᱦᱮᱧ ᱱᱚᱣᱟ SNB ᱨᱮ ᱡᱟᱦᱟᱸᱭ ᱜᱮ ᱱᱟᱦᱟᱜ ᱵᱚᱱ ᱧᱮᱞᱟ, ᱟᱸᱡᱚᱢᱟᱵᱚᱱ ᱡᱟᱦᱟᱸᱭ ᱠᱚ, ᱩᱱᱠᱩ ᱟᱹᱞᱤᱧ ᱯᱟᱥᱴᱟ ᱥᱮᱫ ᱠᱷᱚᱱᱟᱜ ᱟᱛᱟᱝ ᱫᱟᱨᱟᱢ ᱡᱚᱦᱟᱨ᱾ ᱛᱚ ᱱᱚᱣᱟ ᱱᱟᱦᱟᱜ ᱛᱮᱦᱮᱧ ᱡᱟᱦᱟᱸ ᱵᱚᱱ ᱪᱟᱨᱪᱟᱭᱟ, ᱟᱵᱚ ᱫᱚᱵᱚ ᱪᱟᱨᱪᱟᱭᱮᱜᱼᱟ, ᱟᱵᱚ ᱟᱹᱰᱤ ᱢᱟᱨᱟᱝ ᱮᱠᱥᱯᱟᱨᱴ ᱵᱚᱱ ᱵᱟᱝ ᱠᱟᱱᱟ᱾ ᱥᱚᱢᱟᱡᱽ ᱟᱹᱰᱤ ᱥᱚᱠᱛᱚ ᱵᱚᱱ ᱵᱟᱲᱟᱭᱟ, ᱚᱱᱟ ᱦᱚᱸ ᱵᱟᱭ ᱥᱟᱹᱨᱤᱭᱟ᱾ ᱥᱚᱢᱟᱡᱽ ᱵᱟᱵᱚᱱ ᱵᱟᱲᱟᱭᱟ, ᱚᱱᱟ ᱦᱚᱸ ᱵᱟᱭ ᱥᱟᱹᱨᱤᱭᱟ᱾ ᱪᱤᱠᱟᱹᱛᱮ? ᱛᱮᱦᱮᱧ ᱱᱚᱣᱟ ᱥᱟᱶᱛᱟ ᱨᱮᱱᱟᱜ ᱠᱟᱛᱷᱟ ᱡᱚᱠᱷᱚᱱ ᱵᱚᱱ ᱪᱟᱨᱪᱟ ᱫᱟᱲᱮᱭᱟᱜ ᱠᱟᱱᱟ, ᱮᱱᱠᱷᱟᱱ ᱱᱟᱜ ᱟᱵᱚ ᱱᱤᱦᱟᱹᱛ ᱱᱟᱜ ᱢᱟᱱᱮ ᱥᱟᱶᱛᱟ ᱨᱮᱱᱟᱜ ᱠᱟᱛᱷᱟ ᱢᱤᱫ ᱵᱟᱨ ᱢᱚᱪᱟ ᱟᱭᱫᱟᱨ ᱵᱚᱱ ᱜᱟᱯᱟᱞᱢᱟᱨᱟᱣ ᱪᱮᱫᱚᱜ ᱠᱟᱱᱟ, ᱟᱨ ᱵᱟᱝᱠᱷᱟᱱ ᱵᱚᱱ ᱜᱟᱯᱟᱞᱢᱟᱨᱟᱣ ᱛᱮᱵᱚᱱ ᱪᱮᱫ ᱟᱠᱚ ᱠᱟᱱᱟ᱾ ᱚᱠᱟ ᱠᱚᱪᱚ ᱟᱫᱟᱜ ᱵᱚᱱ ᱧᱟᱢᱮᱜᱼᱟ, ᱟᱨ ᱵᱟᱝᱠᱷᱟᱱ ᱚᱠᱟ ᱠᱚᱪᱚᱝ ᱵᱟᱹᱲᱤᱡ ᱟᱠᱟᱱᱟ ᱚᱱᱟ ᱵᱚᱱ ᱥᱚᱡᱷᱮᱭᱮᱜᱼᱟ, ᱟᱨ ᱵᱟᱝᱠᱷᱟᱱ ᱟᱵᱚ ᱵᱚᱱ ᱪᱮᱫᱚᱜ ᱠᱟᱱᱟ᱾ ᱫᱤᱥᱚᱢ ᱦᱚᱲ ᱠᱚᱢᱮᱱᱴ ᱠᱟᱛᱮ ᱟᱵᱚ ᱠᱚ ᱵᱟᱲᱟᱭ ᱦᱚᱪᱚᱭᱮᱫ ᱵᱚᱱᱟ ᱱᱚᱣᱟ ᱫᱚ ᱵᱟᱹᱲᱤᱡ ᱜᱮᱭᱟ, ᱟᱨ ᱫᱤᱥᱚᱢ ᱦᱚᱲ ᱠᱚᱢᱮᱱᱴ ᱠᱟᱛᱮ ᱠᱚ ᱞᱟᱹᱭ ᱟᱵᱚᱱ ᱠᱟᱱᱟ ᱵᱟᱝ, ᱟᱹᱰᱤ ᱱᱟᱯᱟᱭᱟ, ᱥᱟᱨᱦᱟᱣ ᱜᱮᱭᱟ᱾ ᱱᱚᱝᱠᱟ ᱟᱵᱚ ᱵᱚ ᱛᱮᱦᱮᱧ ᱡᱟᱦᱟᱸ ᱢᱤᱫᱴᱟᱝ ᱯᱞᱟᱴᱯᱷᱚᱨᱢ ᱧᱟᱢ ᱟᱠᱟᱱᱟ, ᱱᱚᱣᱟ ᱢᱟᱫᱽᱫᱷᱚᱢ ᱛᱮ, ᱱᱚᱣᱟ ᱨᱮᱱᱟᱜ ᱵᱷᱟᱭᱟ ᱛᱮ ᱛᱮᱦᱮᱧ ᱫᱤᱥᱚᱢ ᱦᱚᱲ ᱟᱹᱞᱤᱧᱟᱜ ᱢᱚᱱᱚᱛ ᱛᱮᱦᱮᱧ ᱫᱤᱥᱚᱢ ᱦᱚᱲ ᱴᱷᱮᱱ ᱞᱤᱧ ᱥᱚᱫᱚᱨᱮᱜᱼᱟ᱾ ᱛᱚᱵᱮ ᱛᱮᱦᱮᱧ ᱱᱟᱜ ᱱᱚᱜᱼᱚᱭ ᱡᱟᱦᱟᱱᱟᱜ ᱠᱩᱥᱪᱮᱱ ᱵᱤᱱ ᱟᱹᱜᱩ ᱠᱮᱭᱟ, ᱵᱷᱟᱭ ᱯᱷᱳᱴᱟ᱾ ᱟᱫᱚ ᱱᱚᱣᱟ ᱠᱩᱠᱞᱤ ᱨᱮᱫᱚ ᱟᱹᱲᱟᱹ ᱨᱮᱜᱮ ᱱᱟᱦᱟᱜ ᱥᱟᱶᱛᱟ ᱵᱟᱦᱨᱮ ᱜᱮ ᱧᱮᱞᱚᱜ ᱠᱟᱱᱟ᱾ ᱟᱵᱚᱣᱟᱜ ᱥᱟᱶᱛᱟ ᱨᱮ ᱱᱟ ᱵᱷᱟᱭ ᱢᱮᱱᱛᱮ ᱢᱮᱱᱟᱜᱼᱟ, ᱱᱟ ᱯᱷᱳᱴᱟ ᱢᱮᱱᱛᱮ ᱢᱮᱱᱟᱜᱼᱟ᱾ ᱟᱨ ᱱᱚᱣᱟ ᱡᱩᱫᱤ ᱟᱹᱲᱟᱹ ᱵᱟᱨᱭᱟ ᱵᱚᱱ ᱥᱚᱢᱟᱱᱮᱫ ᱠᱤᱱᱟ, ᱮᱱᱠᱷᱟᱱ ᱟᱵᱚ ᱡᱩᱫᱤ ᱵᱚᱱ ᱴᱨᱟᱱᱥᱞᱮᱴᱟ, ᱚᱱᱟ ᱫᱚ ᱵᱷᱟᱭ ᱢᱟᱵᱚᱱ ᱵᱟᱰᱟᱭᱟ ᱵᱚᱭᱦᱟ, ᱟᱨ ᱯᱷᱚᱴᱟ ᱫᱚᱵᱚᱱ ᱵᱟᱰᱟᱭᱟ ᱯᱚᱥᱟᱜ᱾ ᱮᱱᱠᱷᱟᱱ ᱵᱚᱭᱦᱟ ᱯᱚᱥᱟᱜ, ᱟᱵᱚ ᱚᱠᱚᱭᱟᱜ ᱥᱚᱝᱥᱠᱨᱤᱛᱤ ᱠᱚᱫᱚ ᱚᱱᱟ ᱫᱚ ᱵᱟᱵᱚ ᱠᱨᱤᱴᱤᱥᱟᱭᱤᱡ ᱮᱜᱼᱟ᱾ ᱟᱵᱚ ᱡᱩᱫᱤ ᱵᱚ ᱴᱨᱟᱱᱥᱞᱮᱴᱟ, ᱮᱱᱠᱷᱟᱱ ᱵᱚᱭᱦᱟ ᱯᱚᱥᱟᱜ᱾ ᱮᱱᱠᱷᱟᱱ ᱱᱚᱣᱟ ᱢᱤᱫᱴᱟᱝ ᱯᱚᱨᱚᱢᱯᱚᱨᱟ ᱠᱟᱱᱟ, ᱟᱵᱚᱣᱟᱜ ᱢᱤᱫᱴᱟᱝ ᱞᱮᱠ ᱞᱟᱠᱪᱟᱨ ᱠᱟᱱᱟ, ᱚᱱᱠᱟ ᱫᱚ ᱵᱟᱭ ᱵᱩᱡᱷᱟᱹᱜ ᱠᱟᱱᱟ᱾ ᱛᱟᱨᱯᱚᱨᱮ ᱱᱟᱥᱮᱱᱟᱜ ᱠᱟᱛᱷᱟ ᱞᱤᱧ ᱮᱨᱮᱲ ᱮᱯᱲᱮ ᱧᱚᱜᱟ ᱱᱟᱦᱟᱜ, ᱮᱴᱟᱜ ᱥᱮᱫ ᱟᱹᱞᱤᱧ ᱠᱟᱛᱷᱟ᱾ ᱛᱮᱦᱮᱧ ᱟᱵᱚᱣᱟᱜ ᱥᱳᱥᱟᱞ ᱢᱤᱰᱤᱭᱟ ᱨᱮᱜᱮ ᱠᱤᱪᱷᱤ ᱜᱟᱱ ᱠᱚᱢᱮᱰᱤᱭᱟᱱ ᱦᱚᱲ ᱠᱚ ᱱᱚᱣᱟ ᱯᱨᱚᱢᱟᱬ ᱥᱟᱱᱟᱭᱮᱫ ᱠᱚᱣᱟ ᱡᱮ ᱟᱵᱚᱣᱟᱜ ᱥᱟᱶᱛᱟ ᱫᱚ ᱫᱤᱠᱩ ᱴᱷᱮᱱ ᱠᱷᱚᱱ ᱵᱚᱱ ᱪᱮᱫ ᱟᱠᱟᱣᱱᱟ᱾ ᱮᱱᱠᱷᱟᱱ ᱩᱱᱠᱩᱣᱟᱜ ᱡᱟᱦᱟᱸ ᱩᱭᱦᱟᱹᱨ ᱞᱮᱠᱟᱛᱮ, ᱮᱱᱠᱷᱟᱱ ᱵᱷᱟᱭ ᱯᱷᱚᱴᱟ ᱦᱚᱸᱵᱚ ᱪᱮᱫᱚᱜ ᱜᱮᱭᱟ᱾ ᱪᱤᱠᱟᱹᱛᱮ? ᱞᱩᱜᱽᱲᱤ ᱦᱚᱨᱚᱜ ᱠᱚ ᱪᱮᱫᱟᱫ ᱵᱚᱱᱟ, ᱠᱟᱹᱯᱤ ᱵᱮᱵᱚᱦᱟᱨ ᱦᱚᱸᱠᱚ ᱪᱮᱫᱟᱫ ᱵᱚᱱᱟ, ᱟᱨᱦᱚᱸ ᱥᱟᱶᱛᱮ ᱦᱚᱨᱚᱜ ᱵᱟᱸᱫᱮ ᱦᱚᱸᱠᱚ ᱪᱮᱫᱟᱫ ᱵᱚᱱᱟ᱾ ᱛᱚᱵᱮ ᱠᱷᱟᱱ ᱟᱫᱚ ᱩᱱᱤ ᱡᱟᱦᱟᱸᱭ ᱱᱟᱦᱟᱜ ᱠᱚᱢᱮᱰᱤᱭᱟᱱ, ᱩᱱᱤ ᱱᱟᱥᱮᱱᱟᱜ ᱨᱤᱯᱞᱟᱭ ᱞᱤᱧ ᱮᱢ ᱛᱚᱨᱟᱭᱟ, "ᱵᱟᱹᱵᱩ ᱠᱚᱲᱟ, ᱟᱢᱟᱜ ᱵᱚᱭᱚᱥ ᱫᱚ ᱟᱹᱰᱤ ᱦᱩᱰᱤᱧ ᱦᱩᱰᱤᱧ ᱜᱮᱭᱟ, ᱥᱟᱶᱛᱟ ᱨᱮ ᱢᱮᱥᱟ ᱦᱚᱸ ᱛᱟᱢ ᱵᱟᱹᱱᱩᱜ ᱟᱹᱱᱤᱡ, ᱟᱨ ᱥᱟᱶᱛᱟ ᱨᱮᱱᱟᱜ ᱜᱟᱹᱦᱤᱨ ᱛᱮᱫ ᱛᱮᱦᱚᱸ ᱵᱟᱢ ᱵᱚᱞᱚ ᱟᱠᱟᱱᱟ᱾ ᱚᱠᱟᱨᱮ ᱠᱷᱟᱴᱚ ᱢᱟᱴᱚ ᱟᱪᱷᱟ ᱩᱰᱤᱡ ᱮᱢ ᱚᱞ ᱮᱲᱮ ᱧᱚᱜ ᱟᱠᱟᱱᱟ, ᱚᱱᱟ ᱫᱚ ᱚᱞ ᱮᱲᱮ, ᱪᱤᱠᱟᱹᱛᱮ ᱚᱞ ᱜᱮᱭᱟᱱᱤᱡ ᱫᱚᱢ ᱵᱟᱝ ᱠᱟᱱᱟ, ᱥᱚᱢᱟᱡᱽ ᱥᱟᱶᱛᱟ ᱫᱚ ᱵᱟᱢ ᱵᱟᱲᱟᱭᱟ, ᱠᱮᱵᱚᱞᱮᱢ ᱚᱞ ᱮᱲᱮ ᱧᱚᱜ ᱟᱠᱟᱱᱟ, ᱥᱳᱥᱟᱞ ᱢᱤᱰᱤᱭᱟ ᱨᱮᱢ ᱯᱚᱯᱩᱞᱟᱨ ᱟᱠᱟᱱᱟ, ᱠᱚᱢᱮᱰᱤᱢ ᱫᱮᱠᱷᱟᱣᱮᱫᱼᱟ, ᱦᱚᱲ ᱥᱚᱠᱛᱚ ᱠᱚ ᱧᱮᱞᱮᱫᱼᱟ᱾ ᱛᱚᱵᱮ ᱠᱷᱟᱱ ᱱᱚᱜᱼᱚᱭ ᱱᱚᱝᱠᱟ ᱧᱮᱞ ᱧᱮᱞ ᱛᱮᱜᱮ ᱟᱵᱚᱣᱟᱜ ᱥᱟᱶᱛᱟ ᱫᱤᱠᱩ ᱠᱚᱴᱷᱮᱱ ᱠᱷᱚᱱ ᱵᱚᱱ ᱚᱨᱫᱮᱡ ᱡᱚᱝ ᱠᱟᱱᱟ᱾ ᱟᱫᱚ ᱵᱚᱱ ᱢᱮᱱᱮᱜᱼᱟ ᱡᱮ ᱱᱚᱣᱟ ᱡᱤᱱᱤᱥ ᱫᱚ ᱟᱵᱚ ᱫᱚ ᱟᱠᱚ ᱴᱷᱮᱱ ᱠᱷᱚᱱ ᱵᱚᱱ ᱪᱮᱫ ᱠᱮᱜᱼᱟ᱾ ᱱᱤᱛᱚᱜ ᱫᱚᱵᱚᱱ ᱦᱤᱡᱩᱜᱼᱟ ᱵᱷᱟᱭ ᱯᱷᱚᱴᱟ ᱯᱚᱨᱚᱢᱯᱚᱨᱟ᱾ ᱟᱵᱚ ᱯᱨᱚᱛᱷᱚᱢ ᱵᱟᱲᱟᱭ ᱫᱚᱨᱠᱟᱨ ᱠᱟᱱᱟ, ᱩᱱᱠᱩ ᱡᱟᱦᱟᱸᱭ ᱠᱚᱠᱚ ᱵᱷᱟᱭ ᱯᱷᱚᱴᱟ ᱠᱚ ᱠᱚᱨᱟᱣᱮᱜᱼᱟ, ᱟᱵᱚ ᱛᱮᱦᱮᱧ ᱢᱤᱫᱴᱟᱝ ᱠᱚᱲᱟ ᱜᱤᱫᱽᱨᱟᱹ ᱛᱤᱱ ᱡᱚᱦᱚᱜ ᱟᱵᱚ ᱵᱚᱱ ᱴᱤᱠᱞᱤ ᱫᱟᱲᱮᱭᱟᱭᱟ? ᱢᱤᱫᱴᱟᱝ ᱠᱚᱲᱟ ᱜᱤᱫᱽᱨᱟᱹ ᱦᱟᱨᱟᱜ ᱟᱭ, ᱛᱤᱱ ᱡᱚᱦᱚᱜ ᱵᱚᱱ ᱴᱤᱠᱞᱤ ᱫᱟᱲᱮᱭᱟᱭᱟ? ᱚᱱᱟ ᱯᱨᱚᱛᱷᱚᱢ ᱵᱟᱲᱟᱭ ᱫᱚᱨᱠᱟᱨ ᱠᱟᱱᱟ᱾ ᱚᱠᱚᱭ ᱴᱤᱠᱞᱤᱭᱮᱭᱟᱭ, ᱚᱠᱚᱭᱟᱜ ᱦᱚᱠ ᱢᱮᱱᱟᱜᱼᱟ, ᱚᱱᱟ ᱵᱟᱲᱟᱭ ᱫᱚᱨᱠᱟᱨ ᱠᱟᱱᱟ᱾ ᱪᱮᱫ ᱛᱮᱵᱚᱱ ᱴᱤᱠᱞᱤᱭᱮᱭᱟ, ᱚᱱᱟ ᱦᱚᱸ ᱵᱟᱲᱟᱭ ᱫᱚᱨᱠᱟᱨ᱾ ᱛᱚ ᱱᱚᱜᱼᱚᱭ ᱱᱟᱦᱟᱜ ᱡᱟᱦᱟᱸᱭ ᱵᱷᱟᱭ ᱯᱷᱳᱴᱟ ᱨᱮ ᱪᱚᱱᱫᱚᱱ ᱛᱮ ᱠᱚ ᱴᱤᱠᱞᱤᱭᱮᱫ ᱠᱚᱣᱟ, ᱱᱚᱣᱟ ᱫᱚ ᱮᱴᱟᱜ ᱦᱚᱲᱟᱜ ᱧᱮᱞ ᱛᱮᱢ ᱠᱟᱹᱢᱤ ᱠᱟᱱ ᱫᱚ, ᱨᱟᱭ ᱫᱚᱢ ᱯᱟᱸᱡᱟ ᱧᱟᱢ ᱫᱟᱲᱮᱭᱟᱜ ᱛᱮ᱾ ᱵᱟᱝᱠᱷᱟᱱ ᱫᱚ ᱦᱩᱱᱟᱹᱝ ᱟᱵᱚᱣᱟᱜ ᱡᱟᱹᱛᱤ ᱨᱮᱭᱟᱜ ᱡᱟᱦᱟᱸ ᱜᱮ ᱱᱟᱦᱟᱜ ᱞᱮᱠ ᱠᱟᱹᱢᱤ ᱢᱮᱱᱟᱜ, ᱚᱱᱠᱟᱱᱟᱜ ᱨᱮᱫᱚ ᱟᱵᱚ ᱫᱚ ᱮᱸᱜᱟᱛ ᱠᱚᱫᱚ ᱡᱟᱦᱮᱨ ᱟᱭᱳ ᱛᱩᱞᱩᱡ ᱦᱚᱲ ᱠᱚ ᱵᱮᱱᱟᱜ ᱢᱟ, ᱟᱨ ᱦᱚᱯᱚᱱ ᱠᱚᱫᱚ ᱟᱠᱚ ᱵᱚᱸᱜᱟ ᱵᱩᱨᱩ ᱡᱟᱦᱟᱸ ᱞᱮᱠᱟ ᱠᱚ ᱫᱮᱵᱟ ᱥᱮᱵᱟ ᱠᱚᱣᱟ, ᱚᱱᱠᱟ ᱠᱚ ᱥᱮᱵᱟ ᱠᱚᱣᱟ᱾ ᱠᱤᱱᱛᱩ ᱚᱱᱟ ᱵᱷᱟᱭ ᱯᱷᱳᱴᱟ ᱨᱮ ᱡᱟᱦᱟᱸ ᱧᱮᱞᱚᱜ ᱠᱟᱱᱟ, ᱱᱚᱣᱟ ᱞᱮᱠ ᱛᱮᱦᱮᱧ ᱟᱵᱚ ᱡᱩᱫᱤ ᱵᱚᱱ ᱧᱮᱞᱟ, ᱮᱱᱠᱷᱟᱱ ᱚᱠᱟ ᱞᱮᱠ ᱛᱮ ᱦᱮᱡ ᱮᱱᱟ? ᱥᱟᱶᱛᱟ ᱟᱹᱨᱤ ᱨᱮᱱᱟᱜ ᱞᱮᱠ ᱛᱮᱫᱚ ᱵᱟᱭ ᱦᱮᱡ ᱞᱮᱱᱟ᱾ ᱱᱚᱣᱟ ᱫᱚ ᱫᱤᱠᱩᱣᱟᱜ ᱞᱮᱠ ᱛᱮ᱾ ᱫᱤᱠᱩ ᱫᱚ ᱛᱮᱦᱮᱧ ᱫᱚ ᱵᱚᱭᱦᱟ ᱵᱚᱭᱦᱟ ᱦᱚᱸᱠᱚ ᱴᱤᱯᱤᱠᱟᱹ ᱜᱮᱭᱟ, ᱛᱮᱦᱮᱧ ᱥᱤᱸᱫᱩᱨ ᱛᱮᱦᱚᱸ ᱠᱚ ᱴᱤᱠᱞᱤ ᱠᱚᱜᱮᱭᱟ, ᱪᱚᱱᱫᱚᱱ ᱛᱮᱦᱚᱸ ᱠᱚ ᱴᱤᱠᱞᱤ ᱠᱚᱜᱮᱭᱟ᱾ ᱢᱮᱱᱠᱷᱟᱱ ᱟᱵᱚᱣᱟᱜ ᱥᱟᱶᱛᱟ ᱨᱮᱫᱚ ᱫᱷᱩᱲᱤ ᱛᱮ ᱴᱤᱠᱞᱤ ᱦᱚᱸ ᱛᱟᱵᱚᱱ ᱵᱤᱯᱚᱫ ᱜᱮᱭᱟ᱾ ᱡᱩᱫᱤ ᱥᱟᱶᱛᱟ ᱛᱮ ᱵᱷᱟᱹᱜᱤ ᱞᱮᱠᱟ ᱵᱚᱞᱚᱱ ᱢᱟ, ᱧᱮᱞ ᱢᱟ, ᱢᱤᱫᱴᱟᱝ ᱚᱠᱛᱚ ᱨᱮ ᱫᱷᱩᱲᱤ ᱛᱮᱠᱚ ᱮᱯᱮᱨ ᱞᱮᱱ ᱨᱮᱦᱚᱸ ᱠᱩᱲᱤ ᱜᱤᱫᱽᱨᱟᱹ ᱠᱚᱠᱚ ᱪᱷᱟᱹᱰᱩᱭ ᱞᱮᱫ ᱠᱚ ᱛᱟᱦᱮᱸᱫ᱾ ᱛᱚᱵᱮ ᱠᱷᱟᱱ ᱛᱮᱦᱮᱧ ᱢᱟ ᱱᱚᱣᱟ ᱢᱟ ᱵᱟᱰᱟᱭ ᱵᱟᱯᱟᱰᱟᱭ ᱠᱟᱛᱮᱢ ᱴᱤᱯᱞᱤᱜ ᱠᱟᱱᱟ᱾ ᱮᱱᱠᱷᱟᱱ ᱚᱠᱟ ᱯᱚᱨᱚᱢᱯᱚᱨᱟᱢ ᱥᱟᱵ ᱠᱮᱭᱟ? ᱯᱟᱪᱷᱮ ᱟᱢᱟᱜ ᱯᱚᱨᱚᱢᱯᱚᱨᱟᱢ ᱨᱟᱹᱯᱩᱫᱮᱜᱼᱟ? ᱛᱮᱦᱮᱧ ᱡᱟᱦᱟᱸᱢ ᱴᱤᱠᱞᱤ ᱠᱟᱱᱟ, ᱪᱚᱱᱫᱚᱱ ᱛᱮᱢ ᱴᱤᱠᱞᱤ ᱠᱟᱱᱟ ᱪᱮ ᱥᱤᱸᱫᱩᱨ ᱛᱮᱢ ᱴᱤᱠᱞᱤ ᱠᱟᱱᱟ, ᱚᱠᱟ ᱥᱮᱫ ᱥᱟᱶᱛᱟ ᱱᱟᱦᱟᱜ ᱮᱢ ᱤᱫᱤ ᱞᱟᱹᱜᱤᱫ? ᱯᱟᱪᱷᱮ ᱥᱟᱶᱛᱟ ᱫᱤᱠᱩ ᱴᱷᱮᱱᱮᱢ ᱡᱟᱯᱟᱜᱮᱜᱼᱟ? ᱛᱮᱦᱮᱧ ᱡᱩᱫᱤ ᱯᱤᱥᱤ ᱢᱤᱛᱨᱚᱣᱟᱜ ᱵᱩᱦᱤ, ᱵᱮᱝᱜᱚᱞ ᱨᱤᱱᱤᱡ ᱦᱚᱲᱜᱮ ᱯᱤᱥᱤ ᱢᱤᱛᱨᱚ ᱢᱮᱱᱛᱮ ᱢᱤᱫᱴᱟᱝ ᱵᱩᱦᱤ ᱚᱞ ᱞᱟᱜᱼᱟᱭ, Santali the Base of World Language᱾ ᱚᱱᱟ ᱵᱩᱦᱤ ᱠᱚᱵᱚ ᱯᱟᱲᱦᱟᱣ ᱞᱮᱠᱷᱟᱱ ᱵᱟᱰᱟᱭᱚᱜᱼᱟ, ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱜᱮ ᱟᱹᱲᱟᱹ ᱵᱮᱱᱟᱣ ᱟᱠᱟᱱ, ᱟᱲᱟᱝ ᱵᱮᱱᱟᱣ ᱟᱠᱟᱱ, ᱫᱤᱥᱚᱢ ᱵᱮᱱᱟᱣ ᱟᱠᱟᱱ, ᱡᱟᱹᱛᱤ ᱵᱮᱱᱟᱣ ᱟᱠᱟᱱ, ᱡᱚᱛᱚᱣᱟᱜ ᱟᱲᱟᱝ ᱥᱟᱱᱛᱟᱲ ᱠᱷᱚᱱ ᱜᱮ ᱵᱮᱱᱟᱣ ᱟᱠᱟᱱᱟ᱾ ᱟᱨ ᱟᱵᱚᱣᱟᱜ ᱞᱟᱠᱪᱟᱨ ᱨᱮ ᱡᱟᱦᱟᱸ ᱢᱮᱱᱟᱜᱼᱟ, ᱟᱹᱨᱤᱪᱟᱹᱞᱤ ᱨᱮ ᱡᱟᱦᱟᱸ ᱛᱟᱵᱚᱱ ᱢᱮᱱᱟᱜᱼᱟ, ᱚᱱᱟ ᱟᱹᱨᱤᱪᱟᱹᱞᱤ ᱞᱮᱠᱟᱛᱮ ᱡᱟᱦᱟᱸ ᱜᱮ ᱱᱟᱜ ᱮᱴᱟᱜ ᱡᱟᱹᱛ ᱠᱚᱠᱚ ᱡᱟᱱᱟᱢ ᱟᱠᱟᱱ, ᱩᱱᱠᱩ ᱱᱟᱝ ᱡᱟᱦᱟᱸᱭ ᱱᱟᱦᱟᱜ ᱟᱵᱚᱱ ᱡᱟᱞᱟᱢ ᱵᱮᱸᱫᱮᱧ ᱦᱚᱲ, ᱡᱟᱦᱟᱸᱭ ᱵᱩᱨᱩ ᱵᱚᱱ ᱯᱟᱨᱚᱢ ᱞᱮᱫ ᱠᱚ ᱛᱟᱦᱮᱸ ᱠᱟᱱᱟ, ᱩᱱᱠᱩ ᱨᱤᱱ ᱜᱟᱬᱟ ᱠᱚ ᱠᱟᱱᱟ ᱠᱚ᱾ ᱟᱫᱚ ᱥᱟᱶᱛᱟᱢ ᱵᱟᱰᱟᱭᱟ ᱛᱚᱵᱮ ᱛᱚ, ᱞᱟᱠᱪᱟᱨᱮᱢ ᱵᱟᱰᱟᱭᱟ ᱛᱚᱵᱮ ᱛᱚ, ᱨᱟᱭᱮᱢ ᱵᱟᱰᱟᱭᱟ ᱛᱚᱵᱮ ᱛᱚ᱾ ᱡᱩᱫᱤ ᱱᱚᱣᱟ ᱠᱚ ᱵᱟᱢ ᱵᱟᱰᱟᱭᱟ, ᱮᱱᱠᱷᱟᱱ ᱫᱚ ᱵᱷᱟᱭ ᱯᱷᱚᱴᱟ ᱦᱚᱸᱢ ᱠᱚᱨᱟᱣ ᱜᱮᱭᱟ, ᱟᱨ ᱵᱟᱫ ᱵᱟᱹᱠᱤ ᱨᱟᱹᱠᱷᱤ ᱦᱚᱸᱢ ᱛᱚᱞᱚᱜ ᱜᱮᱭᱟ, ᱟᱨᱦᱚᱸ ᱟᱹᱰᱤ ᱞᱮᱠᱟᱱ ᱠᱟᱛᱷᱟ᱾ ᱚᱱᱟᱛᱮ ᱤᱧᱟᱹᱜ ᱢᱚᱱᱮ ᱛᱮᱫᱚ ᱱᱟᱦᱟᱜ ᱱᱚᱣᱟ ᱠᱚᱫᱚ ᱮᱴᱟᱜ ᱦᱚᱲᱟᱜ ᱥᱚᱝᱥᱠᱨᱩᱛᱤ ᱵᱮᱢᱚᱛᱞᱚᱵ ᱛᱮ ᱵᱟᱵᱚ ᱚᱨ ᱮᱛᱮᱡ ᱡᱚᱝᱟ᱾ ᱟᱨ ᱱᱚᱣᱟ ᱠᱚᱫᱚ ᱟᱵᱚ ᱥᱟᱶᱛᱟ ᱠᱷᱚᱱ ᱫᱚ ᱚᱱᱮ ᱠᱚ ᱢᱮᱱᱟ, ᱟᱠᱟᱥ ᱟᱨ ᱯᱟᱛᱟᱞ ᱡᱟᱦᱟᱸ ᱛᱤᱱᱟᱹᱜ ᱥᱟᱺᱜᱤᱧᱟ, ᱱᱩᱠᱩ ᱦᱚᱲ ᱠᱷᱚᱱ ᱫᱚ ᱟᱵᱚ ᱫᱚ ᱩᱱᱟᱹᱜ ᱥᱟᱺᱜᱤᱧ ᱦᱚᱲ ᱠᱟᱱᱟ ᱵᱚᱱ᱾ ᱚᱱᱟᱛᱮ ᱱᱩᱠᱩ ᱴᱷᱮᱱ ᱫᱚ ᱟᱵᱚ ᱡᱤᱠᱤ ᱡᱮᱨᱮᱲᱚᱜ ᱪᱮ ᱥᱚᱲᱚ ᱵᱚᱞᱚᱜ ᱨᱮᱱᱟᱜ ᱠᱟᱛᱷᱟ ᱟᱨ ᱞᱟᱹᱠᱛᱤ ᱦᱚᱸ ᱵᱟᱝ ᱠᱟᱱᱟ᱾ ᱫᱮᱵᱟᱥᱤᱥ ᱵᱟᱹᱵᱩ᱾ ᱵᱷᱚᱵᱮᱱᱫᱨᱚ ᱜᱚᱢᱠᱮ, ᱟᱭᱢᱟ ᱥᱟᱨᱦᱟᱣ᱾ ᱱᱚᱰᱮ ᱵᱩᱴᱟᱹᱜ ᱠᱟᱱᱟ ᱡᱟᱦᱟᱸ ᱞᱮᱠᱟ ᱫᱚ ᱟᱵᱚᱱᱟᱜ ᱥᱟᱶᱛᱟ ᱨᱮ ᱥᱮ ᱟᱵᱚᱱᱟᱜ ᱠᱟᱞᱪᱟᱨ ᱨᱮ ᱱᱚᱣᱟ ᱵᱷᱟᱭ ᱯᱷᱚᱴᱟ ᱜᱮ ᱵᱟᱹᱪᱩᱜ ᱟᱱᱟ᱾ ᱥᱟᱶᱛᱟ ᱟᱹᱨᱤ ᱞᱮᱠᱟᱛᱮ ᱵᱷᱟᱭ ᱯᱷᱚᱴᱟ ᱡᱤᱱᱤᱥ ᱜᱮ ᱵᱟᱹᱪᱩᱜ ᱟᱱᱟ, ᱪᱮᱫᱟᱜ ᱥᱮ ᱱᱚᱣᱟ ᱨᱮᱭᱟᱜ ᱡᱟᱦᱟᱸ ᱵᱷᱟᱭ ᱟᱨ ᱯᱷᱚᱴᱟ, ᱱᱚᱣᱟ ᱨᱮᱭᱟᱜ ᱡᱟᱦᱟᱸ ᱟᱹᱲᱟᱹ, ᱚᱱᱟ ᱦᱚᱸ ᱵᱷᱮᱜᱟᱨ ᱜᱮᱭᱟ, ᱟᱵᱚᱱᱟᱜ ᱥᱟᱶᱛᱟ ᱞᱮᱠᱟ ᱜᱮ ᱵᱟᱭ ᱟᱸᱡᱚᱢᱚᱜ ᱠᱟᱱᱟ᱾ ᱱᱤᱞᱟᱢᱚᱱᱤ ᱜᱚᱝᱠᱮ, ᱮᱱᱠᱷᱟᱱ ᱱᱚᱜᱼᱚ ᱱᱚᱣᱟ ᱡᱟᱦᱟᱸ ᱵᱷᱟᱭ ᱯᱷᱳᱴᱟ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱢᱤᱰᱤᱭᱟ ᱠᱚᱨᱮ, ᱥᱳᱥᱟᱞ ᱢᱤᱰᱤᱭᱟ ᱠᱚᱨᱮ, ᱟᱥᱛᱮ ᱟᱥᱛᱮ ᱛᱮ ᱟᱵᱚᱱᱟᱜ ᱥᱚᱢᱟᱡᱽ ᱨᱮ ᱥᱚᱲᱚ ᱵᱚᱞᱚᱜ ᱠᱟᱱᱟ, ᱟᱵᱚᱨᱮᱱ ᱥᱚᱢᱟᱡᱽ ᱨᱮᱱ ᱦᱚᱲ ᱠᱚ ᱱᱚᱣᱟ ᱠᱚ ᱟᱛᱟᱝ ᱫᱟᱨᱟᱢ ᱮᱫᱟ ᱧᱮᱞᱚᱜ ᱠᱟᱱᱟ᱾ ᱮᱱᱛᱮ ᱠᱷᱟᱱ ᱡᱩᱫᱤ ᱠᱚ ᱟᱛᱟᱝ ᱫᱟᱨᱟᱢ ᱠᱮᱫᱟ, ᱥᱚᱢᱟᱡᱽ ᱨᱮ ᱥᱚᱲᱚ ᱵᱚᱞᱚᱭᱮᱱᱟ, ᱮᱱᱠᱷᱟᱱ ᱚᱥᱩᱵᱤᱫᱷᱟ ᱫᱚ ᱚᱠᱟᱨᱮ, ᱟᱱᱟᱴ ᱫᱚ ᱚᱠᱟᱨᱮ? ᱧᱮᱞ ᱵᱤᱱ ᱫᱮᱵᱟᱥᱤᱥ ᱵᱟᱹᱵᱩ, ᱱᱚᱣᱟ ᱡᱟᱦᱟᱸ ᱠᱩᱠᱞᱤ ᱵᱤᱱ ᱮᱢ ᱟᱠᱟᱫᱼᱟ ᱡᱮ ᱛᱮᱦᱮᱧ ᱟᱵᱚ ᱥᱚᱢᱟᱡᱽ ᱨᱮᱦᱚᱸ ᱵᱷᱟᱭ ᱯᱷᱳᱴᱟ ᱢᱮᱱᱛᱮ ᱢᱤᱫᱴᱟᱝ ᱠᱟᱞᱪᱟᱨ ᱵᱚᱞᱚᱱ ᱠᱟᱱᱟ᱾ ᱱᱚᱣᱟ ᱡᱚᱠᱷᱚᱱ ᱮᱴᱟᱜ ᱡᱟᱹᱛᱤᱭᱟᱜ ᱠᱟᱞᱪᱟᱨ ᱠᱟᱱᱟ, ᱱᱚᱣᱟ ᱢᱟ ᱟᱵᱚ ᱡᱟᱹᱛᱤ ᱨᱮᱢᱟ ᱚᱠᱟ ᱨᱮᱦᱚᱸ, ᱚᱠᱟ ᱵᱚᱦᱤ ᱠᱚᱨᱮ ᱦᱚᱸ ᱵᱟᱵᱚ ᱯᱟᱲᱦᱟᱣ ᱧᱟᱢ ᱟᱠᱟᱫᱼᱟ᱾ ᱚᱱᱟᱛᱮ ᱛᱮᱦᱮᱧ ᱟᱯᱮ ᱵᱮᱝᱜᱚᱞ ᱨᱮ ᱡᱟᱦᱟᱸ ᱛᱤᱱᱟᱹᱜ ᱜᱮ ᱨᱟᱭᱴᱟᱨ ᱠᱚ ᱢᱮᱱᱟᱜ ᱟᱠᱟᱫ ᱠᱚᱣᱟ, ᱠᱚᱵᱤ ᱠᱚ ᱢᱮᱱᱟᱜ ᱟᱠᱟᱫ ᱠᱚᱣᱟ, ᱱᱩᱠᱩᱣᱟᱜ ᱵᱳᱭ ᱨᱮ ᱵᱟᱹᱞᱤᱧ, ᱯᱚᱛᱚᱵ ᱠᱚᱨᱮ ᱵᱟᱹᱞᱤᱧ ᱯᱟᱲᱦᱟᱣ ᱧᱟᱢ ᱟᱠᱟᱫᱼᱟ ᱡᱮ ᱡᱟᱦᱟᱸ ᱜᱮ ᱱᱚᱣᱟ ᱫᱤᱥᱚᱢ ᱨᱮ ᱢᱟᱨᱟᱝ ᱢᱟᱨᱟᱝ ᱥᱟᱦᱮᱵ ᱠᱚᱠᱚ ᱚᱞ ᱟᱠᱟᱫ, ᱚᱠᱟ ᱯᱚᱛᱚᱵ ᱨᱮ ᱪᱮ ᱱᱤᱛᱚᱜ ᱨᱮᱱ ᱡᱟᱦᱟᱸ ᱜᱩᱨᱩ ᱢᱮᱱᱟᱜ ᱠᱚ ᱚᱠᱟ ᱨᱮᱦᱚᱸ ᱵᱟᱹᱞᱤᱧ ᱧᱟᱢ ᱟᱠᱟᱫᱼᱟ᱾ ᱛᱚᱵᱮ ᱡᱟᱦᱟᱸ ᱡᱟᱹᱛᱤ ᱠᱚ ᱛᱮᱦᱮᱧ ᱵᱟᱡᱟᱨ ᱫᱤᱥᱚᱢ ᱨᱮ ᱢᱮᱱᱟᱜ ᱟᱠᱟᱫ ᱠᱚᱣᱟ, ᱡᱟᱦᱟᱸ ᱞᱮᱠᱟ ᱥᱟᱣᱩᱛᱷ ᱠᱚ, ᱵᱟᱠᱷᱟᱱ ᱫᱚ ᱵᱮᱝᱜᱟᱞᱤ ᱠᱚ, ᱟᱨ ᱦᱤᱱᱫᱩ ᱡᱟᱹᱛᱤ ᱨᱮᱱ ᱛᱤᱱᱟᱹᱜ ᱜᱟᱱ ᱡᱟᱹᱛᱤ ᱪᱚ, ᱩᱱᱠᱩ ᱫᱚ ᱱᱟᱣᱟ ᱱᱟᱣᱟ ᱯᱚᱨᱚᱢᱯᱚᱨᱟ ᱠᱚ ᱵᱮᱱᱟᱣ ᱟᱠᱟᱫᱼᱟ᱾ ᱟᱠᱚᱣᱟᱜ ᱯᱚᱨᱚᱢᱯᱚᱨᱟ ᱦᱤᱥᱟᱹᱵ ᱛᱮ ᱚᱱᱟ ᱫᱚ ᱵᱮᱯᱟᱨ ᱪᱟᱞᱟᱜ ᱠᱟᱱᱟ᱾ ᱚᱱᱟ ᱧᱩᱛᱩᱢ ᱛᱮ ᱞᱩᱜᱽᱲᱤ ᱠᱚ, ᱵᱟᱠᱷᱟᱱ ᱫᱚ ᱴᱟᱠᱟ ᱯᱩᱭᱥᱟᱹ ᱠᱚ, ᱚᱱᱟ ᱥᱟᱶᱛᱮ ᱚᱱᱮ ᱪᱚᱱᱫᱚᱱ ᱠᱚ, ᱟᱨ ᱚᱱᱟ ᱥᱟᱶᱛᱮ ᱡᱟᱦᱟᱸ ᱜᱮ ᱢᱤᱴᱷᱟᱹᱭ ᱠᱚ ᱮᱢᱟᱱ ᱠᱚ, ᱡᱟᱦᱟᱸ ᱛᱤᱱᱟᱹᱜ ᱜᱮ ᱱᱟᱦᱟᱜ ᱟᱠᱚᱣᱟᱜ ᱯᱚᱨᱚᱢᱯᱚᱨᱟ ᱠᱚ ᱥᱟᱵ ᱟᱠᱟᱫᱼᱟ, ᱚᱱᱟ ᱞᱮᱠᱟᱛᱮ ᱟᱠᱚᱣᱟᱜ ᱫᱚ ᱵᱮᱯᱟᱨ ᱦᱩᱭᱩᱜ ᱠᱟᱱᱟ᱾ ᱵᱮᱯᱟᱨ ᱠᱷᱟᱹᱛᱤᱨ ᱛᱮ ᱚᱱᱟ ᱠᱚᱫᱚ ᱟᱹᱰᱤ ᱜᱟᱱ ᱠᱚ ᱵᱮᱱᱟᱣ ᱟᱠᱟᱫᱼᱟ᱾ ᱡᱟᱦᱟᱸ ᱞᱮᱠᱟ ᱵᱤᱱ ᱞᱟᱹᱭ ᱠᱮᱜᱼᱟ, ᱱᱚᱣᱟ ᱡᱟᱦᱟᱸ ᱨᱟᱠᱷᱤ ᱯᱩᱨᱱᱤᱢᱟ, ᱱᱚᱣᱟ ᱦᱚᱸ ᱵᱮᱯᱟᱨ ᱨᱮᱭᱟᱜ ᱢᱤᱫᱴᱟᱝ ᱩᱯᱟᱫᱟᱱ ᱠᱟᱱᱟ᱾ ᱟᱨ ᱛᱮᱦᱮᱧ ᱡᱟᱦᱟᱸ ᱵᱷᱟᱭ ᱯᱷᱳᱴᱟ ᱵᱚ ᱢᱮᱱᱮᱜᱼᱟ, ᱱᱚᱣᱟ ᱦᱚᱸ ᱚᱱᱟ ᱨᱮᱭᱟᱜ ᱠᱟᱱ ᱜᱮᱭᱟ᱾ ᱥᱟᱛ ᱠᱷᱚᱭᱟᱱᱤ ᱡᱟᱦᱟᱸ ᱠᱚ ᱢᱮᱱᱮᱜᱼᱟ, ᱚᱱᱟ ᱦᱚᱸ ᱚᱱᱟ ᱨᱮᱭᱟᱜ ᱠᱟᱱ ᱜᱮᱭᱟ᱾ ᱡᱟᱦᱟᱸ ᱜᱮ ᱱᱟᱦᱟᱜ ᱢᱟᱱᱮ ᱯᱨᱚᱛᱷᱚᱢᱟᱥᱴᱚᱢᱤ ᱠᱚ ᱢᱮᱱᱮᱜᱼᱟ, ᱚᱱᱟ ᱦᱚᱸ ᱚᱱᱟ ᱨᱮᱭᱟᱜ ᱠᱟᱱ ᱜᱮᱭᱟ᱾ ᱡᱟᱦᱟᱸ ᱛᱤᱱᱟᱹᱜ ᱜᱮ ᱱᱟᱦᱟᱜ ᱫᱤᱠᱩ ᱱᱟᱣᱟ ᱱᱟᱣᱟ ᱠᱟᱛᱷᱟ ᱚᱠᱟ ᱞᱮᱠᱟᱛᱮ ᱵᱟᱵᱲᱮ ᱠᱚᱴᱷᱮᱱ ᱪᱮ ᱚᱠᱚᱭ ᱠᱚᱴᱷᱮᱱ ᱱᱚᱣᱟ ᱠᱚ ᱪᱮᱫ ᱟᱠᱟᱜᱼᱟ, ᱩᱱᱠᱩ ᱫᱚ ᱡᱚᱛᱚ ᱱᱚᱣᱟ ᱠᱚᱫᱚ ᱵᱮᱯᱟᱨ ᱨᱮᱭᱟᱜ ᱠᱟᱛᱷᱟ ᱠᱟᱱᱟ, ᱡᱟᱦᱟᱸᱛᱮ ᱚᱱᱟ ᱨᱮᱭᱟᱜ ᱠᱤᱪᱷᱤ ᱯᱩᱭᱥᱟᱹ ᱠᱷᱚᱨᱪᱟᱜ ᱠᱟᱱᱟ᱾ ᱛᱚ ᱟᱵᱚ ᱡᱟᱹᱛᱤ ᱨᱮ ᱡᱚᱠᱷᱚᱱ ᱟᱹᱛᱩ ᱫᱤᱥᱚᱢ ᱨᱮ, ᱱᱚᱣᱟ ᱠᱷᱟᱹᱛᱤᱨ ᱞᱤᱧ ᱢᱮᱱᱟ, ᱡᱩᱫᱤ ᱱᱚᱣᱟ ᱠᱚ ᱡᱩᱫᱤ ᱮᱴᱟᱜ ᱦᱚᱲᱟᱜ ᱵᱚ ᱟᱯᱱᱟᱨᱮᱜᱼᱟ, ᱮᱱᱠᱷᱟᱱ ᱟᱵᱚᱣᱟᱜ ᱥᱚᱢᱟᱡᱽ ᱵᱷᱤᱛᱨᱤ ᱨᱮ, ᱟᱵᱚᱣᱟᱜ ᱠᱟᱞᱪᱟᱨ ᱨᱮ, ᱟᱵᱚᱣᱟᱜ ᱵᱚᱸᱜᱟ ᱵᱩᱨᱩ ᱨᱮ ᱟᱵᱚ ᱪᱮᱫᱟᱜ ᱵᱟᱵᱚ ᱥᱩᱨᱩᱜ ᱠᱟᱱᱟ? ᱪᱮᱫᱟᱜ ᱚᱱᱟ ᱟᱪᱟ ᱯᱟᱪᱟ ᱯᱩᱭᱥᱟᱹ ᱵᱟᱵᱚ ᱮᱢᱚᱜ ᱠᱟᱱᱟ, ᱚᱱᱟ ᱵᱚ ᱦᱤᱥᱟᱹᱵᱮᱜᱼᱟ? ᱚᱱᱟ ᱛᱮᱜᱮ ᱱᱟᱦᱟᱜ ᱜᱩᱨᱩ ᱜᱚᱢᱠᱮ ᱢᱮᱱ ᱠᱮᱜᱼᱟ, ᱮᱴᱟᱜ ᱡᱟᱹᱛᱤ ᱫᱷᱚᱨᱚᱢ ᱵᱚᱸᱜᱟ ᱵᱟᱵᱚ ᱥᱮᱵᱟᱦᱟ᱾ ᱟᱫᱚ ᱮᱴᱟᱜ ᱡᱟᱹᱛᱤ ᱫᱷᱚᱨᱚᱢᱟᱜ ᱨᱟᱭ ᱠᱟᱞᱪᱟᱨ ᱡᱩᱫᱤᱢ ᱟᱯᱱᱟᱨᱟ, ᱯᱟᱪᱷᱮ ᱟᱢᱟᱜ ᱨᱮ ᱠᱷᱚᱱᱮᱢ ᱵᱷᱟᱹᱰᱩᱣᱟᱹᱜ ᱠᱟᱱᱟ, ᱟᱢᱟᱜ ᱠᱷᱚᱱᱮᱢ ᱥᱟᱦᱟᱜ ᱠᱟᱱᱟ, ᱛᱟᱭᱚᱢ ᱫᱚ ᱟᱢᱟᱜ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮ ᱵᱚᱸᱜᱟ ᱵᱩᱨᱩ ᱦᱩᱭᱩᱜᱼᱟ, ᱟᱢᱟᱜ ᱡᱟᱦᱟᱸ ᱛᱤᱱᱟᱹᱜ ᱠᱟᱞᱪᱟᱨ ᱨᱮᱭᱟᱜ ᱠᱟᱹᱢᱤ ᱦᱩᱭᱩᱜᱼᱟ, ᱟᱢᱟᱜ ᱞᱟᱠᱪᱟᱨ ᱨᱮᱭᱟᱜ ᱠᱟᱹᱢᱤ ᱦᱩᱭᱩᱜᱼᱟ, ᱚᱱᱟ ᱨᱮᱫᱚ ᱯᱩᱭᱥᱟᱹ ᱵᱟᱭ ᱠᱩᱲᱟᱹᱜ ᱛᱟᱢᱟ, ᱚᱱᱟ ᱨᱮᱫᱚ ᱵᱟᱢ ᱥᱩᱨᱩᱜᱼᱟ ᱟᱨ ᱚᱱᱟ ᱨᱮᱫᱚ ᱢᱚᱱᱮ ᱜᱮ ᱵᱟᱝ ᱪᱟᱞᱟᱜᱼᱟ᱾ ᱚᱱᱮ ᱚᱱᱟ ᱠᱷᱟᱹᱛᱤᱨ ᱛᱮ ᱛᱮᱦᱮᱧ ᱟᱵᱚ ᱱᱚᱣᱟ ᱠᱚ ᱪᱮᱛᱟᱱ ᱨᱮ ᱪᱟᱨᱪᱟ ᱟᱹᱰᱤ ᱞᱟᱹᱠᱛᱤ ᱠᱟᱱᱟ᱾ ᱯᱟᱪᱷᱮ ᱟᱵᱚᱣᱟᱜ ᱥᱚᱢᱟᱡᱽ, ᱥᱟᱝᱥᱠᱨᱤᱛᱤᱠ, ᱫᱷᱚᱨᱢᱚ ᱨᱮᱭᱟᱜ ᱡᱟᱦᱟᱸ ᱛᱤᱱᱟᱹᱜ ᱵᱤᱫᱷᱤ ᱵᱤᱫᱷᱟᱱ ᱢᱮᱱᱟᱜᱼᱟ, ᱨᱟᱭ ᱢᱮᱱᱟᱜᱼᱟ, ᱱᱚᱣᱟ ᱠᱷᱚᱱ ᱵᱚ ᱮᱴᱟᱜ ᱞᱮᱱᱠᱷᱟᱱ ᱟᱵᱚᱣᱟᱜ ᱵᱚ ᱦᱤᱲᱤᱧᱟ ᱟᱨ ᱟᱵᱚᱣᱟᱜ ᱠᱷᱟᱱ ᱫᱚᱵᱚ ᱟᱹᱲᱤᱥᱟᱜᱼᱟ, ᱦᱤᱨᱠᱟᱹᱣᱟᱜ ᱠᱟᱱᱟ ᱵᱚ᱾ ᱚᱱᱟ ᱤᱫᱤ ᱠᱟᱛᱮ ᱛᱮᱦᱮᱧ ᱫᱤᱠᱩ ᱠᱚᱣᱟᱜ ᱡᱟᱦᱟᱸ ᱞᱮᱠᱟᱱᱟᱜ ᱵᱮᱯᱟᱨ ᱞᱮᱠᱟᱱᱟᱜ ᱠᱟᱹᱢᱤ ᱦᱚᱨᱟ ᱠᱚ ᱥᱟᱵ ᱟᱠᱟᱫᱼᱟ, ᱵᱮᱯᱟᱨ ᱞᱮᱠᱟᱱᱟᱜ ᱛᱮᱠᱚ ᱪᱟᱞᱟᱜ ᱠᱟᱱᱟ, ᱚᱱᱟᱛᱮ ᱩᱱᱠᱩ ᱫᱚ ᱟᱠᱚ ᱫᱚᱠᱚ ᱪᱟᱞᱟᱣ ᱦᱚᱪᱚᱣᱟᱱ᱾ ᱢᱮᱱᱠᱷᱟᱱ ᱟᱢ ᱫᱚ ᱩᱱᱠᱩᱣᱟᱜ ᱞᱮᱠᱟᱛᱮ ᱟᱢ ᱡᱚᱠᱷᱚᱱᱮᱢ ᱪᱟᱞᱟᱜᱼᱟ ᱱᱟᱦᱟᱜ, ᱟᱢ ᱫᱚ ᱱᱚᱣᱟ ᱟᱢᱟᱜ ᱠᱟᱞᱪᱟᱨ ᱫᱚ ᱛᱟᱭᱚᱢ ᱫᱚᱢ ᱟᱹᱲᱤᱥᱟᱜᱼᱟ, ᱦᱤᱥᱟᱹᱜ ᱟᱢ᱾ ᱟᱨ ᱢᱤᱫ ᱠᱟᱛᱷᱟ, ᱡᱟᱦᱟᱸ ᱞᱮᱠᱟ ᱮᱱᱟᱝ ᱠᱤᱱ ᱢᱮᱱ ᱠᱮᱜᱼᱟ ᱡᱮ ᱟᱵᱚᱣᱟᱜ ᱛᱤᱱᱟᱹᱜ ᱜᱟᱱ ᱞᱮᱠ ᱡᱤᱱᱤᱥ ᱚᱱᱟ ᱵᱷᱤᱛᱨᱤ ᱨᱮ ᱵᱟᱭ ᱵᱚᱞᱚᱱ ᱠᱟᱱᱟ᱾ ᱛᱮᱦᱮᱧ ᱠᱚᱲᱟ ᱠᱩᱲᱤ ᱠᱟᱛᱷᱟ ᱨᱮ ᱡᱟᱦᱟᱸ ᱞᱮᱠᱟ ᱴᱤᱠᱞᱤ ᱠᱚ, ᱟᱨ ᱚᱠᱟ ᱡᱚᱦᱚᱜ ᱚᱠᱟ ᱞᱮᱠᱟ ᱵᱚ ᱴᱤᱠᱞᱤᱭᱟ, ᱱᱚᱣᱟ ᱨᱮᱱᱟᱜ ᱡᱩᱫᱤ ᱨᱟᱭ ᱵᱟᱵᱚ ᱪᱮᱫ ᱟᱠᱟᱜᱼᱟ, ᱮᱱᱠᱷᱟᱱ ᱚᱠᱚᱭᱮᱢ ᱴᱤᱠᱞᱤ ᱠᱟᱱᱟ, ᱚᱱᱟ ᱟᱢᱮᱢ ᱵᱩᱡᱷᱟᱹᱣ ᱫᱟᱲᱮᱭᱟᱜ ᱠᱟᱱᱟ ᱪᱮ ᱵᱟᱝᱟ? ᱚᱠᱚᱭ ᱠᱚ ᱴᱤᱯᱤᱠᱤᱞᱟ, ᱚᱠᱚᱭ ᱠᱚ ᱪᱮᱫ ᱞᱮᱠᱟ ᱠᱚ ᱵᱮᱵᱚᱦᱟᱨᱚᱜᱼᱟ, ᱚᱱᱮ ᱚᱱᱟ ᱠᱚ ᱡᱤᱱᱤᱥ ᱠᱚ ᱟᱵᱚ ᱠᱟᱛᱷᱟ ᱵᱟᱵᱚ ᱵᱩᱡᱷᱟᱹᱣ ᱫᱟᱲᱮᱭᱟᱜ ᱠᱟᱱ ᱠᱷᱟᱹᱛᱤᱨ ᱛᱮ ᱮᱴᱟᱜ ᱦᱚᱲᱟᱜ ᱧᱮᱞᱛᱮ ᱡᱟᱦᱟᱸ ᱡᱟᱹᱛᱤᱭᱟᱜ ᱡᱚᱛᱚᱣᱟᱜ ᱜᱟᱱᱚᱜᱼᱟ, ᱩᱱᱠᱩ ᱫᱚ ᱵᱚᱭᱦᱟ ᱵᱚᱭᱦᱟ ᱧᱟᱯᱟᱢ ᱦᱚᱸ ᱜᱟᱱᱚᱜ ᱜᱮᱭᱟ, ᱵᱚᱭᱦᱟ ᱵᱚᱭᱦᱟ ᱦᱚᱸᱠᱚ ᱧᱟᱯᱟᱢ ᱠᱟᱱᱟ᱾ ᱛᱚᱵᱮ ᱰᱟᱭᱨᱮᱠᱴ ᱦᱩᱭ ᱛᱮᱠᱚ ᱞᱟᱡᱟᱜ ᱠᱟᱱᱟ, ᱵᱟᱠᱚ ᱧᱟᱯᱟᱢ ᱠᱟᱱ ᱨᱮᱦᱚᱸ ᱛᱮᱦᱮᱧ ᱢᱟᱢᱚ ᱦᱟᱛᱚᱢ ᱠᱚᱦᱚᱸ ᱠᱚ ᱧᱟᱯᱟᱢ ᱠᱟᱱ ᱜᱮᱭᱟ, ᱟᱠᱚ ᱡᱟᱹᱛᱤ ᱨᱮᱫᱚ ᱜᱟᱱᱚᱜ ᱠᱟᱱ ᱜᱮᱭᱟ᱾ ᱮᱱᱠᱷᱟᱱ ᱟᱠᱚ ᱡᱚᱠᱷᱚᱱ ᱢᱟᱢᱚ ᱦᱟᱛᱚᱢ ᱦᱚᱸᱠᱚ ᱜᱟᱱᱚᱜ ᱠᱟᱱ ᱜᱮᱭᱟ, ᱤᱱᱟᱹ ᱠᱷᱟᱱ ᱠᱩᱲᱤ ᱵᱚᱭᱦᱟ ᱠᱚᱲᱟ ᱵᱚᱭᱦᱟ ᱡᱟᱦᱟᱸ ᱨᱮᱜᱮ ᱵᱟᱯᱞᱟ ᱟᱠᱟᱱᱟ, ᱩᱱᱤᱡ ᱦᱚᱯᱚᱱ ᱮᱨᱟ ᱱᱩᱭᱤᱡ ᱦᱚᱯᱚᱱ ᱦᱚᱸ ᱡᱩᱫᱤ ᱜᱟᱱᱚᱜ ᱠᱟᱱ ᱜᱮᱭᱟ, ᱮᱱᱠᱷᱟᱱ ᱵᱚᱭᱦᱟ ᱦᱟᱜ ᱡᱚᱛᱚᱣᱟᱜ ᱜᱮ ᱜᱟᱱᱚᱜᱼᱟ᱾ ᱟᱫᱚ ᱩᱱᱠᱩ ᱫᱚ ᱵᱚᱭᱦᱟ ᱦᱟᱜ ᱡᱚᱛᱚᱣᱟᱜ ᱜᱟᱱᱚᱜ ᱠᱷᱟᱱ ᱩᱱᱠᱩ ᱫᱚ ᱴᱤᱠᱞᱤ ᱦᱚᱸ ᱜᱟᱱᱚᱜ ᱜᱮᱭᱟ᱾ ᱟᱨ ᱚᱱᱟ ᱪᱮᱛᱟᱱ ᱨᱮ ᱩᱱᱠᱩ ᱡᱟᱦᱟᱸ ᱞᱮᱠᱟ ᱠᱚ ᱥᱮᱵᱟᱭᱮᱫ ᱠᱚᱣᱟ, ᱵᱮᱵᱷᱟᱨᱮᱫ ᱠᱚᱣᱟ, ᱚᱱᱟ ᱦᱚᱸ ᱜᱟᱱᱚᱜ ᱜᱮᱭᱟ᱾ ᱢᱮᱱᱠᱷᱟᱱ ᱟᱵᱚᱣᱟᱜ ᱥᱚᱢᱟᱡᱽ ᱨᱮ ᱚᱱᱟ ᱠᱷᱚᱱ ᱟᱹᱰᱤ ᱥᱟᱺᱜᱤᱧ ᱨᱮ ᱢᱮᱱᱟᱜ ᱟᱠᱟᱫ ᱵᱚᱱᱟ᱾ ᱚᱱᱟ ᱞᱟᱹᱜᱤᱫ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ᱾ ᱟᱨ ᱥᱚᱢᱟᱡᱽ ᱨᱮᱭᱟᱜ ᱨᱟᱭᱨᱤᱛ ᱟᱹᱰᱤ ᱱᱤᱨᱲᱟᱹ ᱜᱮᱭᱟ, ᱱᱟᱯᱟᱭ ᱜᱮᱭᱟ, ᱫᱷᱚᱨᱚᱢᱟᱜ ᱨᱟᱭ ᱠᱟᱱᱟ᱾ ᱚᱱᱟ ᱞᱮᱠᱟᱛᱮ ᱱᱚᱜᱼᱚᱭ ᱡᱟᱦᱟᱸ ᱛᱤᱱᱟᱹᱜ ᱜᱮ ᱱᱟᱦᱟᱜ ᱱᱚᱣᱟ ᱞᱮᱠᱟᱱᱟᱜ ᱠᱟᱞᱪᱟᱨ ᱠᱚᱵᱚ ᱟᱹᱜᱩ ᱡᱚᱝ ᱠᱟᱱᱟ, ᱟᱯᱱᱟᱨ ᱡᱚᱝ ᱠᱟᱱᱟ ᱵᱚ, ᱱᱚᱣᱟ ᱯᱷᱚᱴᱟ ᱵᱷᱟᱹᱭ ᱠᱚ ᱪᱮ ᱮᱢᱟᱱ ᱵᱷᱟᱹᱭ ᱠᱚ, ᱱᱚᱣᱟ ᱠᱚᱫᱚ ᱮᱠᱟᱞ ᱜᱮ ᱢᱚᱴᱷᱮ ᱢᱚᱴ ᱵᱟᱝ ᱵᱩᱜᱤᱭᱟ᱾ ᱱᱚᱣᱟ ᱠᱚᱫᱚ ᱥᱟᱦᱟᱜ ᱞᱟᱹᱠᱛᱤ᱾ ᱮᱠᱮᱵᱟᱨᱮ ᱱᱤᱞᱚᱢᱚᱱᱤ ᱜᱚᱝᱠᱮ, ᱵᱩᱡᱷᱟᱹᱣᱮᱱ ᱜᱮᱭᱟ᱾ ᱡᱟᱦᱟᱸ ᱞᱮᱠᱟ ᱡᱩᱫᱤ ᱱᱚᱣᱟ ᱵᱷᱟᱭ ᱯᱷᱚᱴᱟ ᱠᱚᱵᱚᱱ ᱢᱟᱱᱟᱣᱮᱫ ᱠᱷᱟᱱ, ᱮᱱᱛᱮ ᱠᱷᱟᱱ ᱫᱚ ᱟᱵᱚᱱᱟᱜ ᱡᱟᱦᱟᱸ ᱠᱟᱞᱪᱟᱨ ᱠᱟᱱᱟ, ᱱᱚᱣᱟ ᱟᱥᱛᱮ ᱟᱥᱛᱮ ᱦᱤᱲᱤᱧᱚᱜ ᱠᱟᱱᱟ᱾ ᱮᱠᱮᱵᱟᱨᱮ, ᱵᱷᱚᱵᱮᱱᱫᱚᱨ ᱜᱚᱝᱠᱮ, ᱟᱭᱢᱟ ᱜᱟᱱ ᱜᱚᱝᱠᱮ ᱠᱚ ᱥᱟᱞᱟᱜ ᱡᱚᱠᱷᱚᱱ ᱱᱚᱣᱟ ᱠᱚ ᱠᱟᱛᱷᱟ ᱦᱩᱭᱩᱜ ᱜᱮᱭᱟ, ᱮᱱᱛᱮ ᱠᱷᱟᱱ ᱟᱭᱢᱟ ᱜᱟᱱ ᱜᱚᱝᱠᱮ ᱠᱚᱠᱚ ᱢᱮᱥᱮᱡᱽ ᱜᱮᱭᱟ ᱦᱳᱣᱟᱴᱥᱮᱯ ᱠᱚᱨᱮ᱾ ᱩᱱᱠᱩ ᱠᱚ ᱡᱩᱠᱛᱤ ᱛᱚᱨᱠᱚᱜ ᱜᱮᱭᱟ, ᱡᱟᱦᱟᱸ ᱨᱮᱫᱚ ᱠᱚ ᱢᱮᱱ ᱜᱮᱭᱟ ᱡᱮ ᱡᱩᱫᱤ ᱱᱚᱣᱟ ᱠᱚ ᱵᱟᱝ ᱯᱮ ᱢᱟᱱᱟᱣ ᱮᱫᱟ, ᱮᱱᱛᱮ ᱠᱷᱟᱱ ᱪᱷᱟᱛᱤᱠᱟᱜ ᱡᱟᱦᱟᱸ ᱞᱮᱠᱟ, ᱢᱟᱱᱮ, ᱮᱴᱟᱜ ᱮᱴᱟᱜ ᱡᱤᱱᱤᱥ ᱠᱚᱫᱚ ᱪᱮᱫᱟᱜ ᱯᱮ ᱢᱟᱱᱟᱣ ᱵᱟᱛᱟᱣ ᱮᱫᱟ? ᱩᱱᱠᱩᱣᱟᱜ ᱰᱨᱮᱥ ᱠᱚ ᱪᱮᱫᱟᱜ ᱯᱮ ᱢᱟᱱᱟᱣ ᱵᱟᱛᱟᱣ ᱮᱫᱟ? ᱩᱱᱠᱩ ᱠᱚᱣᱟᱜ ᱡᱟᱦᱟᱸ ᱥᱠᱩᱞ ᱠᱟᱱᱟ, ᱚᱱᱟ ᱠᱚᱨᱮ ᱪᱮᱫᱟᱜ ᱯᱮ ᱚᱞᱚᱜ ᱯᱟᱲᱦᱟᱜ ᱠᱟᱱᱟ? ᱱᱚᱜᱼᱚᱭ ᱱᱚᱝᱠᱟᱱᱟᱜ ᱠᱟᱛᱷᱟ ᱠᱚᱠᱚ ᱞᱟᱹᱭᱟ᱾ ᱪᱮᱫ ᱮᱢ ᱞᱟᱹᱭᱟ? ᱫᱮᱠᱷᱚ, ᱱᱚᱣᱟ ᱡᱟᱦᱟᱸ ᱠᱚ ᱡᱩᱠᱛᱤᱭᱮᱜᱼᱟ, ᱩᱱᱠᱩ ᱴᱷᱤᱠ ᱜᱮᱠᱚ ᱡᱩᱠᱛᱤᱭᱮᱜᱼᱟ᱾ ᱪᱤᱠᱟᱹᱛᱮ? ᱟᱠᱚ ᱴᱷᱮᱱ ᱠᱷᱚᱱ ᱜᱮ ᱥᱟᱹᱨᱤ ᱜᱮ ᱡᱚᱛᱚᱣᱟᱜ ᱜᱮᱵᱚᱱ ᱪᱮᱫᱮᱜᱼᱟ᱾ ᱦᱚᱨᱚᱜ ᱵᱟᱸᱫᱮ ᱦᱚᱸ ᱟᱠᱚ ᱴᱷᱮᱱ ᱠᱷᱚᱱ ᱜᱮᱵᱚᱱ ᱪᱮᱫᱮᱜᱼᱟ, ᱯᱟᱨᱟᱵᱽ ᱯᱩᱱᱟᱹᱭ ᱦᱚᱸ ᱟᱠᱚ ᱴᱷᱮᱱ ᱠᱷᱚᱱ ᱜᱮᱵᱚᱱ ᱪᱮᱫᱮᱜᱼᱟ᱾ ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱫ ᱞᱮᱠᱟᱛᱮ ᱥᱟᱹᱨᱤ ᱠᱚ ᱢᱮᱱᱮᱜᱼᱟ? ᱚᱞ ᱦᱚᱸ ᱟᱠᱚ ᱴᱷᱮᱱ ᱠᱷᱚᱱ ᱜᱮᱵᱚᱱ ᱪᱮᱫᱮᱜᱼᱟ᱾ ᱟᱫᱚ ᱡᱟᱦᱟᱸᱭ ᱦᱚᱲ ᱟᱵᱚᱱᱟᱜ ᱛᱮᱦᱮᱧ ᱧᱮᱞ ᱵᱤᱱ, ᱫᱤᱥᱚᱢ ᱨᱮ ᱥᱤᱠᱠᱷᱟ ᱨᱮᱭᱟᱜ ᱵᱮᱵᱚᱥᱛᱷᱟ ᱛᱤᱥ ᱦᱮᱡ ᱮᱱᱟ? ᱥᱤᱠᱠᱷᱟ ᱨᱮᱭᱟᱜ ᱵᱮᱵᱚᱥᱛᱷᱟ ᱡᱚᱠᱷᱚᱱ ᱵᱟᱭ ᱛᱟᱦᱮᱸ ᱠᱟᱱᱟ, ᱮᱱᱠᱷᱟᱱ ᱫᱚ ᱪᱮᱫ ᱟᱠᱚ ᱠᱚ ᱢᱚᱱᱮᱭᱟ ᱟᱵᱚᱨᱮᱱ ᱦᱚᱲ ᱫᱚ ᱢᱩᱨᱩᱠ ᱜᱮᱠᱚ ᱛᱟᱦᱮᱸ ᱠᱟᱱᱟ? ᱟᱵᱚ ᱛᱮᱦᱮᱧ ᱡᱩᱫᱤ ᱵᱚᱱ ᱪᱟᱞᱟᱜᱼᱟ, ᱯᱤᱞᱪᱩ ᱦᱟᱲᱟᱢ ᱯᱤᱞᱪᱩ ᱵᱩᱲᱦᱤ ᱫᱚ ᱛᱤᱱᱟᱹᱜ ᱠᱤᱱ ᱚᱞ ᱞᱮᱫ ᱛᱟᱦᱮᱸᱫ? ᱛᱮᱦᱮᱧ ᱡᱩᱫᱤ ᱟᱵᱚ ᱵᱚᱱ ᱪᱟᱞᱟᱜᱼᱟ, ᱛᱤᱞᱠᱟᱹ ᱢᱟᱹᱡᱷᱤ ᱛᱤᱱᱟᱹᱜ ᱚᱞ ᱞᱟᱜᱼᱟ? ᱛᱮᱦᱮᱧ ᱟᱵᱚ ᱵᱚᱱ ᱪᱟᱞᱟᱜᱼᱟ ᱡᱩᱫᱤ, ᱥᱤᱫᱩ ᱠᱟᱹᱱᱦᱩ ᱛᱤᱱᱟᱹᱜ ᱠᱤᱱ ᱚᱞ ᱞᱟᱜᱼᱟ? ᱛᱮᱦᱮᱧ ᱡᱩᱫᱤ ᱟᱵᱚ ᱵᱚᱱ ᱪᱟᱞᱟᱜᱼᱟ, ᱜᱩᱨᱩ ᱜᱚᱢᱠᱮ ᱛᱤᱱᱟᱹᱜ ᱚᱞ ᱞᱟᱜᱼᱟ? ᱚᱞᱚᱜ ᱨᱮᱫᱚ ᱥᱤᱠᱠᱷᱟ ᱫᱚ ᱵᱟᱹᱱᱩᱜ ᱟᱹᱱᱤᱡ, ᱵᱚᱦᱚᱜ ᱨᱮ ᱥᱤᱠᱠᱷᱟ ᱫᱚ ᱢᱮᱱᱟᱜᱼᱟ᱾ ᱛᱚᱵᱮ ᱟᱨ ᱢᱤᱫᱴᱟᱝ ᱠᱟᱛᱷᱟ ᱱᱤᱱᱟᱹᱜ ᱟᱸᱡᱚᱢ ᱫᱚᱦᱚ ᱠᱟᱜ ᱢᱟᱠᱚ, ᱡᱟᱦᱟᱸᱭ ᱠᱚ ᱱᱚᱝᱠᱟ ᱠᱚ ᱠᱚᱢᱮᱱᱴᱮᱜᱼᱟ, ᱟᱵᱚᱣᱟᱜ ᱥᱚᱢᱟᱡᱽ, ᱟᱵᱚᱣᱟᱜ ᱥᱟᱶᱛᱟ ᱛᱮᱦᱮᱧ ᱦᱚᱲ ᱴᱷᱮᱱ ᱵᱚᱱ ᱡᱟᱯᱟᱜ ᱟᱠᱟᱱᱟ᱾ ᱦᱚᱲ ᱴᱷᱮᱱᱮᱢ ᱡᱟᱯᱟᱜᱚᱜ ᱠᱷᱟᱱ ᱟᱢᱟᱜ ᱥᱟᱶᱛᱟ ᱫᱚ ᱦᱤᱲᱤᱧ ᱛᱮᱜᱮ ᱦᱩᱭᱟᱢᱟ᱾ ᱟᱨ ᱡᱟᱦᱟᱸᱭ ᱦᱚᱲ ᱠᱚ ᱦᱚᱲᱟᱜ ᱨᱮᱠᱚ ᱥᱮᱪᱮᱫᱚᱜᱼᱟ, ᱥᱮᱪᱮᱫᱚᱜᱼᱟ ᱠᱚ ᱡᱟᱦᱟᱸᱭ, ᱥᱤᱠᱷᱱᱟᱹᱛᱚᱜᱼᱟ ᱠᱚ ᱡᱟᱦᱟᱸᱭ, ᱚᱞ ᱪᱮᱫᱚᱜ ᱠᱟᱛᱷᱟ ᱫᱚ ᱵᱟᱹᱞᱤᱧ ᱢᱮᱱᱟ, ᱩᱱᱠᱩ ᱫᱚ ᱟᱠᱚᱣᱟᱜ ᱠᱚ ᱩᱭᱦᱟᱹᱨᱟ᱾ ᱟᱫᱚ ᱩᱱᱤ ᱫᱚ ᱚᱞ ᱜᱮ ᱪᱮᱫ ᱟᱠᱟᱫᱼᱟᱭ, ᱪᱮᱫ ᱚᱞ ᱟᱠᱟᱱᱟ ᱚᱱᱟ ᱫᱚ ᱵᱟᱭ ᱪᱮᱫ ᱞᱟᱜᱼᱟ, ᱮᱱᱠᱷᱟᱱ ᱫᱚ ᱵᱚᱲᱦᱮ ᱜᱮ ᱢᱮᱱᱟᱭ᱾ ᱵᱚᱲᱦᱮ ᱜᱮ ᱢᱮᱱᱟᱭ ᱩᱱᱤ ᱦᱚᱲ ᱫᱚ᱾ ᱟᱠᱚ ᱴᱷᱮᱱ ᱠᱷᱚᱱ ᱵᱚᱱ ᱪᱮᱫᱚᱜ ᱠᱟᱱᱟ᱾ ᱟᱫᱚ ᱱᱮ ᱜᱷᱟᱹᱲᱤᱡ ᱜᱮ ᱢᱟᱲᱟᱝ ᱞᱤᱧ ᱢᱮᱱ ᱠᱮᱜᱼᱟ, ᱱᱚᱣᱟ ᱫᱷᱟᱹᱨᱛᱤ ᱯᱩᱨᱤ ᱨᱮ ᱟᱠᱚᱨᱤᱱ ᱜᱮ ᱚᱱᱚᱞᱤᱭᱟᱹ ᱠᱚ ᱢᱮᱱᱟᱜ ᱠᱚᱣᱟ, ᱟᱠᱚᱣᱟᱜ ᱜᱮ ᱠᱳᱨᱴ ᱠᱩᱪᱨᱤ ᱦᱚᱸ ᱢᱮᱱᱟᱜᱼᱟ, ᱟᱠᱚ ᱜᱮ ᱨᱟᱭ ᱦᱚᱸᱠᱚ ᱮᱢ ᱟᱠᱟᱜᱼᱟ᱾ ᱛᱮᱦᱮᱧ ᱱᱩᱠᱩ ᱡᱟᱹᱛᱤ ᱴᱷᱮᱱ ᱡᱟᱦᱟᱸ ᱛᱤᱱᱟᱹᱜ ᱜᱮᱵᱚᱱ ᱪᱮᱫᱚᱜ ᱠᱟᱱᱟ ᱢᱮᱱᱛᱮ ᱟᱵᱚᱨᱮᱱ ᱦᱚᱲ ᱡᱟᱦᱟᱸ ᱠᱚ ᱞᱟᱹᱭᱮᱜᱼᱟ, ᱚᱱᱟ ᱢᱟᱲᱟᱝ ᱨᱮᱭᱟᱜ ᱥᱚᱵᱷᱭᱚᱛᱟ ᱵᱚ ᱨᱩᱣᱟᱹᱲ ᱧᱚᱜᱚᱜᱼᱟ᱾ ᱛᱮᱦᱮᱧ 2005 ᱨᱮ ᱡᱟᱦᱟᱸ ᱢᱤᱫᱴᱟᱝ ᱠᱟᱴᱡᱩ ᱡᱟᱦᱟᱸ ᱥᱴᱮᱴᱢᱮᱱᱴ ᱮ ᱮᱢ ᱠᱮᱜᱼᱟ ᱥᱩᱯᱨᱤᱢ ᱠᱳᱨᱴ ᱨᱮ, ᱪᱮᱫ ᱮ ᱮᱢ ᱠᱮᱜᱼᱟ? ᱵᱷᱟᱨᱚᱛ ᱨᱮᱫᱚ, ᱵᱷᱟᱨᱚᱛ ᱫᱚ ᱟᱹᱫᱤᱵᱟᱹᱥᱤᱭᱟᱜ ᱠᱟᱱᱟ᱾ ᱟᱨ ᱡᱟᱦᱟᱸ ᱜᱮ ᱱᱟᱦᱟᱜ ᱮᱴᱟᱜ ᱡᱟᱹᱛᱤ ᱠᱚ ᱦᱮᱡ ᱟᱠᱟᱱ, ᱪᱟᱦᱮ ᱩᱱᱠᱩ ᱠᱚ ᱦᱩᱭ ᱠᱚᱜ, ᱵᱟᱵᱽᱲᱮ ᱠᱚ ᱦᱩᱭ ᱠᱚᱜ, ᱪᱟᱦᱮ ᱵᱤᱦᱟᱨᱤ ᱠᱚ ᱦᱩᱭ ᱠᱚᱜ, ᱪᱟᱦᱮ ᱵᱟᱝᱜᱟᱞᱤ ᱠᱚ ᱦᱩᱭ ᱠᱚᱜ, ᱪᱟᱦᱮ ᱡᱟᱦᱟᱸᱭ ᱠᱚᱜᱮ ᱠᱚ ᱦᱩᱭ ᱠᱚᱜ, ᱩᱱᱠᱩ ᱦᱚᱲ ᱫᱚ ᱟᱵᱚ ᱠᱷᱚᱱ ᱫᱚ ᱩᱛᱤ ᱥᱩᱛᱤ ᱛᱟᱭᱚᱢ ᱨᱤᱱ ᱦᱚᱲ ᱠᱟᱱᱟ ᱠᱚ᱾ ᱮᱱᱠᱷᱟᱱ ᱫᱚ ᱟᱫᱚ ᱩᱱᱠᱩ ᱦᱚᱲ ᱡᱟᱦᱟᱸᱭ ᱠᱚ ᱢᱮᱱᱮᱜᱼᱟ, ᱮᱱᱠᱷᱟᱱ ᱪᱮᱫ ᱚᱱᱟ ᱵᱮᱲᱟ ᱨᱮᱫᱚ ᱟᱵᱚᱨᱮᱱ ᱫᱚ ᱥᱤᱠᱠᱷᱤᱛ ᱦᱚᱲ ᱫᱚ ᱵᱟᱠᱚ ᱛᱟᱦᱮᱸ ᱠᱟᱱᱟ? ᱜᱮᱭᱟᱱ ᱫᱚ ᱵᱟᱠᱚ ᱟᱨᱡᱟᱣ ᱞᱮᱫ ᱛᱟᱦᱮᱸ ᱠᱟᱱᱟ? ᱩᱱ ᱡᱚᱦᱚᱜ ᱫᱚ ᱵᱟᱠᱚ ᱦᱚᱨᱚᱜ ᱵᱟᱸᱫᱮ ᱞᱮᱜᱼᱟ? ᱛᱚ ᱚᱱᱟ ᱞᱮᱠᱟ ᱦᱤᱥᱟᱹᱵ ᱛᱮ ᱟᱫᱚ ᱩᱱᱠᱩ ᱡᱟᱦᱟᱸᱭ ᱦᱚᱲ ᱠᱚ ᱢᱮᱱᱮᱜᱼᱟ, ᱩᱱᱠᱩ ᱵᱤᱪᱟᱹᱨ ᱫᱚᱨᱠᱟᱨ ᱠᱟᱱᱟ᱾ ᱟᱢ ᱱᱚᱣᱟ ᱫᱷᱟᱹᱨᱛᱤ ᱯᱩᱨᱤ ᱨᱮ ᱟᱢ ᱜᱮ ᱡᱚᱛᱚᱣᱟᱜ ᱮᱢ ᱪᱮᱫ ᱟᱫ ᱠᱚᱣᱟ, ᱟᱨᱦᱚᱸ ᱱᱤᱛᱚᱜ ᱫᱚᱢ ᱞᱟᱹᱭᱚᱜ ᱠᱟᱱᱟ ᱟᱠᱚ ᱴᱷᱮᱱ ᱠᱷᱚᱱᱤᱧ ᱪᱮᱫ ᱟᱠᱟᱱᱟ᱾ ᱚᱱᱟ ᱛᱮᱠᱚ ᱢᱮᱱᱟ, ᱱᱩᱠᱩ ᱫᱚᱠᱚ ᱢᱮᱛᱟ ᱠᱚ ᱠᱟᱱᱟ ᱫᱚᱨᱠᱷᱟᱹᱱᱰᱤᱭᱟᱹ ᱜᱮᱭᱟᱱᱤ᱾ ᱡᱟᱦᱟᱸᱭ ᱚᱞ ᱠᱮᱜᱼᱟᱭ, ᱧᱮᱞ ᱠᱮᱜᱼᱟᱭ, ᱡᱟᱦᱟᱸᱭ ᱮᱰᱵᱷᱮᱴᱮᱡᱽ ᱮᱱᱟ, ᱤᱱᱟᱹᱜᱮ ᱵᱟᱲᱟᱭ ᱠᱮᱜᱼᱟᱭ᱾ ᱪᱮᱠᱟᱛᱮ? ᱛᱮᱦᱮᱧ ᱟᱵᱚᱣᱟᱜ ᱡᱟᱹᱛᱤ ᱨᱮᱱᱟᱜ ᱢᱟ ᱱᱟᱦᱟᱜ ᱧᱮᱞ ᱢᱟ, ᱫᱤᱣᱟᱞᱤ ᱠᱚ ᱥᱚᱠᱛᱚ ᱠᱚ ᱮᱰᱵᱷᱮᱴᱮᱡᱽ ᱠᱮᱜᱼᱟ ᱠᱚ᱾ ᱟᱵᱚ ᱡᱟᱹᱛᱤ ᱨᱮᱱ ᱦᱚᱲ ᱵᱚᱱ ᱪᱮᱫ ᱠᱮᱜᱼᱟ ᱫᱤᱣᱟᱞᱤ᱾ ᱟᱨ ᱵᱷᱟᱹᱭ, ᱫᱤᱣᱟᱞᱤ ᱪᱮᱫ ᱠᱟᱱᱟ? ᱚᱱᱟ ᱫᱚ ᱵᱟᱹᱧ ᱵᱟᱲᱟᱭᱟ᱾ ᱠᱮᱵᱚᱞ ᱫᱤᱣᱟᱞᱤ ᱧᱮᱞ ᱜᱮᱢ ᱪᱮᱫ ᱠᱮᱜᱼᱟ? ᱧᱮᱞ ᱠᱮᱜᱼᱟᱢ ᱟᱹᱰᱤ ᱜᱟᱱ ᱵᱟᱹᱛᱤ ᱠᱚ ᱡᱩᱞᱮᱜᱼᱟ, ᱟᱹᱰᱤᱜᱟᱱ ᱠᱚ ᱪᱤᱠᱟᱹᱭᱟ, ᱵᱟᱹᱛᱤ ᱪᱮᱫ ᱠᱷᱟᱹᱛᱤᱨ ᱠᱚ ᱡᱩᱞ ᱟᱠᱟᱜᱼᱟ, ᱚᱱᱟ ᱫᱚ ᱵᱟᱢ ᱵᱟᱲᱟᱭᱟ᱾ ᱚᱱᱟ ᱨᱮᱭᱟᱜ ᱜᱮᱭᱟᱱ ᱛᱟᱢ ᱫᱚ ᱵᱟᱹᱱᱩᱜᱼᱟ ᱡᱮ ᱪᱮᱫ ᱠᱷᱟᱹᱛᱤᱨ ᱠᱚ ᱵᱟᱹᱛᱤ ᱠᱚ ᱞᱟᱜᱟᱣ ᱠᱮᱜᱼᱟ ᱟᱨ ᱪᱮᱫ ᱠᱷᱟᱹᱛᱤᱨ ᱫᱤᱣᱟᱞᱤ ᱠᱚ ᱢᱟᱱᱟᱣ ᱠᱮᱜᱼᱟ, ᱚᱱᱟ ᱫᱚ ᱵᱟᱢ ᱵᱟᱲᱟᱭᱟ᱾ ᱟᱢ ᱫᱚᱢ ᱢᱮᱱᱟ, "ᱨᱟᱹᱥᱠᱟᱹ ᱜᱮᱠᱚ ᱵᱟᱹᱛᱤ ᱠᱚ ᱡᱩᱞᱮᱜᱼᱟ, ᱟᱞᱮ ᱦᱚᱸᱞᱮ ᱡᱩᱞᱟ᱾" ᱟᱫᱚᱢ ᱢᱮᱱᱟ, "ᱦᱮᱯᱤ ᱫᱤᱣᱟᱞᱤ᱾" ᱚᱞ ᱠᱮᱜᱼᱟᱢ, ᱪᱮᱫ ᱮᱢ ᱚᱞ ᱠᱮᱜᱼᱟ? ᱪᱮᱫ ᱮᱢ ᱞᱟᱵᱷ ᱠᱮᱜᱼᱟ? ᱚᱞ ᱠᱟᱛᱮ ᱪᱮᱫ ᱮᱢ ᱪᱮᱫ ᱠᱮᱜᱼᱟ? ᱚᱱᱟᱛᱮ ᱥᱤᱠᱷᱤᱛᱚᱜ ᱢᱟ, ᱥᱤᱠᱷᱤᱛᱚᱜ ᱢᱟ, ᱚᱞᱚᱜ ᱫᱚ ᱵᱟᱝᱟ᱾ ᱚᱞ ᱫᱚ ᱟᱞᱟᱜᱽ ᱠᱟᱛᱷᱟ ᱠᱟᱱᱟ, ᱥᱤᱠᱷᱤᱛᱚᱜ ᱫᱚ ᱟᱞᱟᱜᱽ ᱠᱟᱛᱷᱟ ᱠᱟᱱᱟ᱾ ᱚᱱᱟᱛᱮ ᱵᱟᱨᱚᱢᱵᱟᱨ ᱞᱤᱧ ᱢᱮᱱᱟ, ᱥᱤᱠᱷᱤᱛᱚᱜ ᱢᱟ᱾ ᱥᱤᱠᱷᱤᱛ ᱞᱮᱱᱠᱷᱟᱱᱮᱢ ᱛᱚᱨᱡᱚᱢᱟ ᱚᱰᱚᱠ ᱫᱟᱲᱮᱭᱟᱜᱼᱟᱢ ᱟᱢ ᱛᱮᱜᱮ, ᱡᱮ ᱥᱟᱹᱨᱤᱜᱮ ᱫᱤᱠᱩ ᱥᱠᱩᱞ ᱨᱮ ᱯᱟᱲᱦᱟᱣ ᱠᱟᱛᱮ ᱪᱮᱫ ᱜᱮᱭᱟᱱᱤᱧ ᱧᱟᱢ ᱠᱮᱜᱼᱟ, ᱱᱚᱣᱟ ᱡᱟᱹᱛᱤ ᱞᱟᱹᱜᱤᱫ ᱪᱮᱫ ᱜᱮᱭᱟᱱᱤᱧ ᱧᱟᱢ ᱠᱮᱜᱼᱟ, ᱤᱧ ᱞᱟᱹᱜᱤᱫ ᱪᱮᱫ ᱜᱮᱭᱟᱱᱤᱧ ᱧᱟᱢ ᱠᱮᱜᱼᱟ, ᱟᱜᱟᱢ ᱞᱟᱹᱜᱤᱫ ᱪᱮᱫ ᱜᱮᱭᱟᱱᱤᱧ ᱧᱟᱢ ᱠᱮᱜᱼᱟ, ᱤᱧᱟᱹᱜ ᱵᱷᱚᱵᱤᱥᱥᱚᱛ, ᱤᱧᱟᱹᱜ ᱜᱟᱬᱟ ᱞᱟᱹᱜᱤᱫ ᱪᱮᱫ ᱜᱮᱭᱟᱱᱤᱧ ᱧᱟᱢ ᱠᱮᱜᱼᱟ, ᱠᱚᱢ ᱥᱮ ᱠᱚᱢ ᱤᱱᱟᱹ ᱛᱚ ᱛᱚᱨᱡᱚᱢᱟᱭ ᱢᱮ᱾ ᱛᱚ ᱚᱱᱟᱛᱮ ᱛᱮᱦᱮᱧ ᱱᱩᱠᱩ ᱠᱚ ᱡᱟᱦᱟᱸᱭ ᱦᱚᱲ ᱠᱚ ᱢᱮᱱᱮᱫᱼᱟ ᱫᱤᱠᱩ ᱥᱠᱩᱞ ᱨᱮ ᱚᱞ ᱠᱟᱛᱮ, ᱟᱵᱚ ᱠᱳᱱᱳ ᱫᱤᱠᱩ ᱥᱠᱩᱞ ᱨᱮ ᱵᱟᱵᱚ ᱚᱞ ᱟᱠᱟᱫ ᱛᱮ? ᱟᱵᱚ ᱦᱚᱸ ᱛᱚ ᱫᱤᱠᱩ ᱥᱠᱩᱞ ᱨᱮᱵᱚ ᱚᱞ ᱟᱠᱟᱜᱼᱟ᱾ ᱚᱱᱟ ᱠᱷᱟᱹᱛᱤᱨ ᱠᱚ ᱢᱮᱱᱟ, ᱜᱩᱨᱩ ᱜᱚᱢᱠᱮ ᱚᱞ ᱟᱠᱟᱫ ᱞᱟᱠᱪᱟᱨ ᱥᱮᱨᱮᱧ ᱨᱮ ᱟᱹᱰᱤ ᱪᱮᱦᱨᱟ, "ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱟᱫᱚ ᱚᱞ ᱫᱚ ᱚᱠᱟ ᱠᱟᱱᱟ ᱵᱟᱢ ᱵᱟᱲᱟᱭᱟ, ᱨᱚᱲ ᱚᱠᱟ ᱠᱟᱱᱟ ᱵᱟᱢ ᱵᱟᱲᱟᱭᱟ, ᱫᱷᱚᱨᱚᱢ ᱚᱠᱟ ᱠᱟᱱᱟ ᱚᱱᱟ ᱦᱚᱸ ᱵᱟᱢ ᱵᱟᱲᱟᱭᱟ, ᱟᱢ ᱢᱟ ᱪᱮᱫ ᱦᱚᱸ ᱵᱟᱢ ᱵᱟᱲᱟᱭᱟ᱾ ᱜᱩᱨᱩ ᱜᱚᱢᱠᱮ ᱢᱟ ᱚᱞ ᱢᱟ 1925 ᱨᱮ ᱚᱰᱚᱠ ᱟᱠᱟᱫᱼᱟᱭ᱾ ᱮᱱᱠᱷᱟᱱ 1925 ᱮ ᱚᱞ ᱠᱮᱜᱼᱟ, ᱮᱱᱠᱷᱟᱱ ᱪᱮᱫ ᱚᱞ ᱪᱤᱠᱤᱭᱟᱜ ᱠᱟᱛᱷᱟᱭ ᱚᱞ ᱠᱮᱫ ᱛᱮ? ᱵᱟᱝ ᱜᱮ᱾ ᱚᱞ ᱢᱮᱱᱟᱜᱼᱟ ᱛᱟᱵᱚᱱ᱾ ᱚᱱᱟ ᱫᱚ ᱱᱚᱣᱟ ᱥᱳᱥᱟᱞ ᱢᱤᱰᱤᱭᱟ ᱠᱚᱨᱮ ᱪᱟᱨᱪᱟ ᱛᱮᱫᱚ ᱟᱹᱰᱤ ᱛᱮᱫ ᱜᱮ ᱥᱟᱺᱜᱤᱧᱚᱜᱼᱟ᱾ ᱡᱟᱦᱟᱸᱭ ᱡᱟᱦᱟᱸᱭ ᱦᱚᱲ ᱯᱮ ᱟᱸᱡᱚᱢᱟ, ᱩᱱᱠᱩ ᱡᱩᱫᱤ ᱚᱞ ᱠᱟᱛᱷᱟ ᱯᱮ ᱜᱟᱯᱟᱞᱢᱟᱨᱟᱣᱟ, ᱱᱩᱭ ᱫᱮᱵᱟᱥᱤᱥ ᱵᱟᱹᱵᱩ ᱴᱷᱮᱱ ᱠᱷᱚᱱᱟᱜ ᱟᱹᱞᱤᱧᱟᱜ ᱱᱚᱢᱵᱚᱨ ᱤᱫᱤ ᱠᱟᱛᱮ ᱯᱮ ᱜᱟᱯᱟᱞᱢᱟᱨᱟᱣ ᱫᱟᱲᱮᱭᱟᱜᱼᱟ, ᱥᱟᱹᱨᱤᱜᱮ ᱟᱵᱚᱣᱟᱜ ᱚᱱᱚᱞ ᱫᱚ ᱚᱠᱟ ᱠᱟᱱᱟ᱾ ᱛᱚ ᱚᱱᱟ ᱦᱤᱥᱟᱹᱵ ᱛᱮ ᱱᱚᱣᱟ ᱠᱟᱛᱷᱟ ᱫᱤᱥᱚᱢ ᱦᱚᱲ ᱞᱤᱧ ᱞᱟᱹᱭ ᱟᱠᱚᱣᱟ, ᱚᱞᱚᱜ ᱫᱚ ᱵᱷᱮᱜᱟᱨ ᱡᱤᱱᱤᱥ ᱠᱟᱱᱟ, ᱥᱤᱠᱷᱤᱛᱚᱜ ᱫᱚ ᱵᱷᱮᱜᱟᱨ ᱡᱤᱱᱤᱥ᱾ ᱚᱱᱟᱛᱮ ᱚᱞᱚᱜ ᱯᱮ, ᱛᱚ ᱥᱤᱠᱷᱤᱛ ᱯᱮ, ᱥᱤᱠᱷᱤᱛ ᱨᱮᱱᱟᱝ ᱯᱮ ᱛᱮᱦᱮᱧ ᱡᱟᱹᱛᱤ ᱨᱮᱭᱟᱜ, ᱥᱟᱶᱛᱟ ᱨᱮᱭᱟᱜ, ᱫᱷᱚᱨᱚᱢ ᱨᱮᱭᱟᱜ, ᱞᱟᱠᱪᱟᱨ ᱨᱮᱭᱟᱜ, ᱛᱟᱦᱮᱱ ᱨᱮᱭᱟᱜ, ᱟᱹᱥᱩᱞ ᱨᱮᱭᱟᱜ ᱟᱨ ᱦᱚᱲᱟᱜ ᱠᱟᱛᱷᱟ ᱛᱮ ᱜᱚᱵᱚᱞᱚᱜ ᱠᱷᱚᱱ ᱦᱚᱸᱯᱮ ᱯᱩᱪᱩᱡ ᱫᱟᱲᱮᱭᱟᱜᱼᱟ᱾ ᱟᱨ ᱵᱟᱝᱠᱷᱟᱱ ᱫᱚ ᱫᱤᱠᱩ ᱛᱮ 12 ᱵᱟᱡᱟᱜᱼᱟ, ᱟᱢᱟᱜ ᱫᱚ ᱛᱤᱥᱮᱢ ᱪᱤᱠᱟᱹᱭᱟ? ᱚᱱᱮ ᱠᱚ ᱢᱮᱱᱟ, ᱠᱟᱛᱷᱟ ᱨᱮ ᱢᱮᱱ ᱞᱮᱠᱷᱟᱱ, ᱦᱚᱲ ᱜᱮ ᱦᱚᱲ ᱨᱮᱱ ᱜᱩᱯᱤ ᱜᱮᱢ, ᱚᱱᱮ ᱠᱚ ᱠᱟᱛᱷᱟ ᱨᱮ ᱟᱨᱦᱚᱸ ᱢᱤᱫᱴᱟᱝ ᱢᱮᱱᱟᱜᱼᱟ ᱡᱮ ᱦᱚᱲᱟᱜ ᱜᱮᱢ ᱠᱟᱹᱢᱤᱭᱟ, ᱟᱢᱟᱜ ᱛᱤᱥᱮᱢ ᱠᱟᱹᱢᱤ? ᱦᱚᱲᱟᱜ ᱜᱮᱢ ᱠᱟᱹᱢᱤᱭᱟ, ᱟᱢᱟᱜ ᱛᱤᱥᱮᱢ ᱠᱟᱹᱢᱤ? ᱦᱚᱲᱟᱜ ᱠᱟᱹᱢᱤ ᱛᱮᱫᱚ ᱟᱢ ᱫᱚ ᱚᱦᱚᱢ ᱟᱹᱥᱩᱞ ᱠᱮᱭᱟ, ᱱᱟᱞᱦᱟ ᱠᱩᱲᱟᱹᱭ ᱛᱮᱫᱚ ᱚᱦᱚᱢ ᱟᱹᱥᱩᱞ ᱠᱮᱭᱟ᱾ ᱚᱱᱠᱟ ᱞᱮᱠᱟᱱ ᱠᱟᱛᱷᱟ ᱜᱮ ᱱᱟᱦᱟᱜ ᱱᱚᱣᱟ ᱠᱟᱛᱷᱟ᱾ ᱡᱟᱦᱟᱸᱭ ᱦᱚᱲ ᱠᱚ ᱛᱮᱦᱮᱧ ᱵᱚᱱ ᱚᱞᱚᱜ ᱠᱟᱱᱟ, ᱥᱚᱠᱛᱚ ᱚᱞᱚᱜ ᱢᱟ, ᱠᱤᱱᱛᱩ ᱥᱤᱠᱠᱷᱤᱛᱚᱜ ᱢᱟ, ᱱᱚᱣᱟ ᱡᱟᱹᱛᱤ ᱨᱮᱱᱟᱜ ᱠᱟᱛᱷᱟ ᱪᱮᱫ ᱢᱟ, ᱞᱟᱠᱪᱟᱨ ᱨᱮᱱᱟᱜ ᱠᱟᱛᱷᱟ ᱪᱮᱫ ᱢᱟ, ᱫᱷᱚᱨᱚᱢ ᱨᱮᱭᱟᱜ ᱠᱟᱛᱷᱟ ᱪᱮᱫ ᱢᱟ, ᱟᱹᱥᱩᱞᱚᱜ ᱨᱮᱱᱟᱜ ᱠᱟᱛᱷᱟ ᱪᱮᱫ ᱢᱟ, ᱢᱟᱹᱞᱤᱠ ᱵᱮᱱᱟᱣ ᱨᱮᱭᱟᱜ ᱠᱟᱛᱷᱟ ᱪᱮᱫ ᱢᱟ᱾ ᱟᱨ ᱵᱟᱝᱠᱷᱟᱱ ᱫᱚ ᱛᱟᱭᱚᱢ ᱫᱚᱢ ᱢᱮᱱᱟ ᱡᱮ ᱵᱟᱝᱟ, ᱫᱤᱠᱩ ᱴᱷᱮᱱ ᱠᱷᱚᱱ ᱜᱮ ᱡᱚᱛᱚᱣᱟᱜ ᱞᱮ ᱪᱮᱫᱮᱜᱼᱟ᱾ ᱟᱫᱚ ᱥᱟᱹᱨᱤ ᱫᱚ ᱥᱟᱹᱨᱤ ᱜᱮᱭᱟ᱾ ᱪᱤᱠᱟᱹᱛᱮ ᱱᱚᱜᱼᱚᱭ ᱱᱟ ᱵᱷᱟᱭ ᱯᱷᱚᱴᱟᱢ ᱪᱮᱫ ᱠᱮᱜᱼᱟ, ᱨᱟᱠᱷᱤ ᱛᱚᱞᱚᱜ ᱮᱢ ᱪᱮᱫ ᱠᱮᱜᱼᱟ, ᱥᱟᱹᱨᱤ ᱜᱮᱭᱟ᱾ ᱠᱤᱱᱛᱩ ᱟᱞᱮ ᱢᱟ ᱵᱟᱞᱮ ᱪᱮᱫ ᱫᱟᱲᱮᱭᱟᱫᱼᱟ᱾ ᱪᱮᱫ ᱠᱷᱟᱹᱛᱤᱨ? ᱩᱱᱟᱹᱜ ᱜᱮᱭᱟᱱ ᱵᱟᱹᱱᱩᱜ ᱟᱹᱱᱤᱡ᱾ ᱵᱷᱟᱭ ᱯᱷᱚᱴᱟ ᱯᱚᱨᱚᱢᱯᱚᱨᱟ, ᱚᱱᱟ ᱜᱮᱭᱟᱱ ᱟᱞᱮ ᱴᱷᱮᱱ ᱵᱟᱹᱱᱩᱜ ᱟᱹᱱᱤᱡ᱾ ᱪᱮᱫᱟᱜ ᱵᱟᱹᱱᱩᱜ ᱟᱹᱱᱤᱡ? ᱵᱟᱲᱟᱭᱟᱞᱮ ᱱᱚᱣᱟ ᱠᱚᱫᱚ ᱟᱵᱚᱣᱟᱜ ᱫᱚ ᱵᱟᱝ ᱠᱟᱱᱟ᱾ ᱨᱟᱠᱷᱤ ᱛᱚᱞ ᱟᱵᱚᱣᱟᱜ ᱫᱚ ᱵᱟᱝ ᱠᱟᱱᱟ᱾ ᱵᱤᱥᱠᱚᱨᱢᱟ ᱵᱚᱸᱜᱟ ᱟᱵᱚᱣᱟᱜ ᱫᱚ ᱵᱟᱝ ᱠᱟᱱᱟ᱾ ᱞᱚᱠᱷᱢᱤ ᱵᱚᱸᱜᱟ ᱟᱵᱚᱣᱟᱜ ᱫᱚ ᱵᱟᱝ ᱠᱟᱱᱟ᱾ ᱚᱱᱟ ᱠᱚᱫᱚ ᱟᱞᱮ ᱞᱮ ᱵᱟᱲᱟᱭᱟ᱾ ᱪᱮᱫ ᱠᱮᱭᱟ ᱞᱮ? ᱟᱞᱮ ᱚᱲᱟᱜ ᱨᱮᱱ ᱜᱤᱫᱽᱨᱟᱹ ᱛᱮᱦᱮᱧ ᱜᱚᱬᱮᱥ ᱯᱩᱡᱟᱹ ᱨᱮ ᱵᱟᱠᱚ ᱪᱟᱞᱟᱜᱼᱟ᱾ ᱟᱞᱮ ᱚᱲᱟᱜ ᱨᱮᱱ ᱜᱤᱫᱽᱨᱟᱹ ᱥᱚᱨᱚᱥᱚᱛᱤ ᱯᱩᱡᱟᱹ ᱨᱮ ᱵᱟᱠᱚ ᱪᱟᱞᱟᱜᱼᱟ᱾ ᱪᱮᱫᱟᱜ ᱵᱟᱠᱚ ᱪᱟᱞᱟᱜᱼᱟ? ᱟᱞᱮ ᱞᱮ ᱪᱮᱫ ᱠᱮᱜᱼᱟ ᱡᱮ ᱦᱟᱹᱛᱤ ᱵᱚᱦᱚᱜ ᱦᱚᱲ ᱫᱚ ᱛᱟᱞᱟᱝ ᱛᱤᱥ ᱦᱚᱸ ᱦᱚᱲᱟᱜ ᱨᱮᱫᱚ, ᱵᱚᱦᱚᱜ ᱨᱮᱫᱚ ᱦᱟᱹᱛᱤᱭᱟᱜ ᱫᱚ ᱛᱤᱥ ᱦᱚᱸ ᱵᱟᱭ ᱞᱟᱴᱷᱟᱜᱼᱟ᱾ ᱟᱨ ᱩᱱᱤᱭᱟᱜ ᱥᱮᱵᱟ ᱛᱮᱫᱚ ᱛᱤᱥ ᱦᱚᱸ ᱚᱞᱚᱜ ᱫᱚ ᱵᱟᱢ ᱪᱮᱫ ᱫᱟᱲᱮᱭᱟᱜᱼᱟ᱾ ᱚᱱᱟ ᱠᱚᱫᱚ ᱮᱲᱮ ᱠᱟᱛᱷᱟ ᱠᱟᱱᱟ᱾ ᱚᱱᱟᱛᱮ ᱟᱵᱚᱨᱮᱱ ᱦᱚᱲ ᱢᱟ ᱥᱤᱠᱠᱷᱤᱛᱚᱜ ᱢᱟ, ᱥᱮᱪᱮᱫᱚᱜ ᱢᱟ, ᱪᱤᱨᱜᱟᱹᱞᱚᱜ ᱢᱟ, ᱛᱚᱵᱮ ᱮᱱᱟᱝ ᱵᱚᱱ ᱵᱟᱧᱪᱟᱣ ᱫᱟᱲᱮᱭᱟᱜᱼᱟ᱾ ᱟᱨ ᱦᱚᱲ ᱠᱩᱫᱟᱹᱣ ᱛᱮᱫᱚ ᱵᱚᱱ ᱟᱫ ᱩᱛᱟᱹᱨᱚᱜᱼᱟ᱾ ᱱᱚᱣᱟ ᱡᱟᱹᱛᱤᱢ ᱟᱫᱟ, ᱦᱚᱲ ᱦᱚᱸ ᱟᱫᱚᱜᱼᱟ, ᱡᱚᱛᱚᱣᱟᱜ ᱮᱢ ᱪᱟᱵᱟ ᱩᱛᱟᱹᱨᱚᱜᱼᱟ᱾ ᱪᱚᱞᱚ, ᱟᱭᱢᱟ ᱥᱟᱨᱦᱟᱣ ᱵᱷᱚᱵᱮᱱᱫᱨᱚ ᱜᱚᱝᱠᱮ᱾ ᱮᱱᱠᱷᱟᱱ ᱱᱤᱞᱚᱢᱚᱱᱤ ᱜᱚᱝᱠᱮ, ᱵᱷᱟᱭ ᱯᱷᱚᱴᱟ ᱠᱚ ᱤᱫᱤ ᱠᱟᱛᱮ ᱢᱩᱪᱟᱹᱫ ᱨᱮ ᱮᱠᱵᱟᱨᱮ ᱠᱷᱟᱴᱚ ᱢᱟᱪᱷᱟᱛᱮ ᱪᱮᱫ ᱫᱤᱥ ᱦᱩᱫᱤᱥ, ᱪᱮᱫ ᱵᱤᱪᱟᱹᱨ ᱫᱷᱟᱨᱟᱢ ᱯᱟᱥᱱᱟᱣᱟ? ᱟᱵᱚ ᱛᱮᱦᱮᱧ ᱡᱟᱦᱟᱸ ᱠᱟᱛᱷᱟ ᱱᱚᱵᱚ ᱪᱟᱨᱪᱟᱭᱮᱫᱼᱟ ᱵᱷᱟᱭ ᱯᱷᱚᱴᱟ ᱤᱫᱤ ᱠᱟᱛᱮ, ᱱᱚᱣᱟ ᱫᱚ ᱱᱟᱦᱟᱜ ᱮᱠᱟᱞ ᱜᱮ ᱟᱹᱞᱤᱧ ᱫᱚᱞᱤᱧ ᱢᱟᱱᱟᱭᱮᱫᱼᱟ᱾ ᱱᱚᱣᱟ ᱵᱷᱟᱭ ᱯᱷᱚᱴᱟ ᱪᱮ ᱮᱢᱟᱱ ᱛᱮᱭᱟᱜ ᱱᱟᱣᱟ ᱱᱟᱣᱟ ᱮᱴᱟᱜ ᱡᱟᱹᱛᱤᱭᱟᱜ ᱥᱟᱝᱥᱠᱨᱤᱛᱤᱠ, ᱮᱱᱟᱨᱮ ᱵᱷᱚᱵᱮᱱ ᱛᱤᱠᱤᱱ ᱠᱤᱱ ᱞᱟᱹᱭ ᱠᱮᱜᱼᱟ, ᱦᱟᱱᱟ ᱱᱟᱣᱟ ᱠᱚᱫᱚ ᱟᱞᱚᱵᱚ ᱟᱹᱜᱩᱭ ᱢᱟ᱾ ᱟᱨ ᱡᱟᱦᱟᱸᱭ ᱜᱮᱵᱚ ᱚᱞᱚᱜ ᱯᱟᱲᱦᱟᱜ ᱠᱟᱱᱟ, ᱡᱮᱢᱛᱤ ᱡᱟᱦᱟᱸ ᱛᱤᱱᱟᱹᱜ ᱜᱮ ᱱᱚᱣᱟ ᱫᱤᱥᱚᱢ ᱨᱮ ᱚᱞ ᱢᱮᱱᱟᱜᱼᱟ, ᱵᱟᱠᱷᱟᱱ ᱵᱷᱟᱥᱟ ᱢᱮᱱᱟᱜᱼᱟ, ᱡᱚᱛᱚ ᱵᱷᱟᱥᱟ ᱛᱮᱢ ᱨᱚᱲ ᱫᱟᱲᱮᱭᱟᱜᱼᱟ, ᱡᱚᱛᱚ ᱞᱮᱠᱟᱱᱟᱜ ᱚᱞ ᱛᱮᱢ ᱚᱞ ᱫᱟᱲᱮᱭᱟᱜᱼᱟ, ᱢᱮᱱᱠᱷᱟᱱ ᱜᱮᱭᱟᱱ ᱟᱹᱜᱩ ᱞᱟᱹᱜᱤᱫ ᱞᱟᱹᱠᱛᱤ ᱠᱟᱱᱟ᱾ ᱟᱢᱟᱜ ᱩᱭᱦᱟᱹᱨ ᱫᱚᱨᱠᱟᱨᱚᱜ ᱠᱟᱱᱟ, ᱟᱢ ᱚᱠᱟ ᱡᱟᱹᱛᱤ ᱨᱤᱱᱤᱡ ᱠᱟᱱᱟᱢ, ᱟᱢᱟᱜ ᱪᱮᱫ ᱛᱟᱢ ᱥᱚᱢᱟᱡᱽ ᱥᱚᱝᱥᱠᱨᱤᱛᱤᱠ, ᱟᱢ ᱚᱠᱟ ᱞᱮᱠᱟᱛᱮᱢ ᱡᱚᱱᱢᱚ ᱟᱠᱟᱱᱟ, ᱟᱨ ᱟᱢᱟᱜ ᱥᱚᱢᱟᱡᱽ ᱨᱮ ᱚᱠᱟ ᱞᱮᱠᱟᱛᱮᱢ ᱛᱟᱞᱟ ᱟᱠᱟᱱ ᱛᱮ ᱱᱚᱣᱟ ᱫᱤᱥᱚᱢ ᱨᱮ ᱢᱟᱹᱱᱢᱤ ᱨᱮᱭᱟᱜ ᱚᱫᱷᱤᱠᱟᱨᱮᱢ ᱧᱟᱢ ᱟᱠᱟᱫᱼᱟ᱾ ᱚᱱᱟ ᱠᱷᱟᱹᱛᱤᱨ ᱛᱮ ᱟᱵᱚ ᱫᱚ ᱟᱵᱚᱣᱟᱜ ᱞᱮᱠᱟ ᱛᱮᱜᱮ ᱩᱭᱦᱟᱹᱨ ᱠᱟᱛᱮ ᱟᱵᱚᱣᱟᱜ ᱡᱤᱱᱤᱥ ᱜᱮ ᱯᱟᱸᱡᱟᱭ ᱢᱟ, ᱟᱨ ᱮᱴᱟᱜ ᱦᱚᱲᱟᱜ ᱛᱮ ᱟᱹᱛᱷᱟᱹᱲᱤ ᱱᱚᱣᱟ ᱫᱤᱥᱚᱢ, ᱢᱟᱱᱮ ᱱᱚᱣᱟ ᱡᱟᱹᱛᱤ ᱨᱮ ᱩᱱᱟᱹᱜ ᱰᱷᱮᱨ ᱥᱟᱝᱥᱠᱨᱤᱛᱤᱠ ᱥᱟᱢᱵᱟᱣ ᱠᱟᱛᱮ ᱟᱵᱚ ᱟᱞᱚᱵᱚ ᱦᱟᱢᱟᱞᱚᱜ ᱢᱟ᱾ ᱚᱱᱟ ᱠᱷᱟᱹᱛᱤᱨ ᱟᱹᱞᱤᱧ ᱫᱚ ᱱᱟᱦᱟᱜ ᱚᱱᱟ ᱡᱟᱦᱟᱸ ᱵᱷᱟᱭ ᱯᱷᱳᱴᱟ, ᱱᱚᱣᱟ ᱠᱚᱫᱚ ᱡᱟᱦᱟᱸ ᱠᱚᱨᱮ ᱯᱮ ᱠᱚᱨᱟᱣᱮᱫᱼᱟ, ᱱᱚᱣᱟ ᱠᱚᱫᱚ ᱥᱳᱥᱟᱞ ᱢᱤᱰᱤᱭᱟ ᱨᱮᱦᱚᱸ ᱟᱞᱚᱵᱚ ᱟᱲᱟᱜ ᱢᱟ, ᱟᱨ ᱱᱚᱣᱟ ᱠᱚᱫᱚ ᱱᱚᱣᱟ ᱥᱚᱝᱥᱠᱨᱤᱛ ᱨᱮᱜᱮ ᱟᱞᱚᱵᱚ ᱥᱟᱢᱵᱟᱣ ᱢᱟ, ᱪᱮ ᱨᱟᱭ ᱨᱮᱦᱚᱸ ᱜᱮ ᱟᱞᱚ ᱜᱮ ᱥᱟᱢᱵᱟᱣ ᱢᱟ᱾ ᱡᱩᱫᱤ ᱱᱚᱣᱟ ᱨᱟᱭ ᱨᱮᱵᱚ ᱥᱟᱢᱵᱟᱣ ᱠᱮᱜᱼᱟ, ᱮᱱᱠᱷᱟᱱ ᱵᱟᱹᱭ ᱵᱟᱹᱭ ᱛᱮ ᱱᱚᱣᱟ ᱡᱟᱹᱛᱤ ᱪᱮᱛᱟᱱ ᱨᱮ ᱱᱟᱦᱟᱜ ᱟᱹᱰᱤ ᱢᱟᱨᱟᱝ ᱵᱟᱹᱲᱤᱡ ᱵᱚᱞᱚᱱᱟ᱾ ᱟᱨ ᱱᱚᱣᱟ ᱧᱮᱞ ᱪᱮᱫ ᱛᱮᱜᱮ ᱟᱵᱚᱨᱮᱱ ᱦᱚᱲ ᱫᱚᱠᱚ ᱠᱚᱝᱠᱟ ᱠᱚᱝᱠᱤᱜᱼᱟ, ᱡᱟᱦᱟᱸ ᱤᱫᱤ ᱠᱟᱛᱮ ᱚᱱᱟ ᱫᱚ ᱵᱟᱠᱚ ᱵᱟᱹᱜᱟᱹ ᱫᱟᱲᱮᱭᱟᱜᱼᱟ᱾ ᱛᱚᱵᱮ ᱟᱨ ᱢᱤᱫᱴᱟᱝ ᱠᱟᱛᱷᱟ ᱞᱤᱧ ᱢᱮᱱ ᱛᱚᱨᱟᱭᱟ, ᱛᱟᱞᱟᱨᱮ ᱱᱟᱦᱟᱜ ᱱᱚᱣᱟ ᱡᱟᱦᱟᱸ ᱵᱷᱚᱵᱮᱱ ᱛᱤᱠᱤᱱ ᱠᱤᱱ ᱞᱟᱹᱭ ᱠᱮᱜᱼᱟ, ᱱᱚᱣᱟ ᱫᱤᱥᱚᱢ ᱨᱮ ᱡᱩᱫᱤ ᱫᱤᱠᱩ ᱴᱷᱮᱱ ᱜᱮ ᱡᱚᱛᱚᱣᱟᱜ ᱵᱚ ᱪᱮᱫ ᱟᱠᱟᱜᱼᱟ, ᱢᱮᱱᱠᱷᱟᱱ ᱱᱚᱣᱟ ᱫᱤᱥᱚᱢ ᱨᱮ ᱟᱵᱚ ᱡᱟᱦᱮᱨ ᱜᱟᱲ ᱫᱚ ᱚᱠᱟ ᱠᱷᱚᱱ ᱦᱮᱡ ᱮᱱᱟ? ᱟᱵᱚᱭᱤᱡ ᱵᱚᱸᱜᱟ ᱵᱩᱨᱩ ᱠᱚᱫᱚ ᱡᱚᱠᱷᱚᱱ ᱡᱟᱦᱮᱨ ᱜᱟᱲ ᱨᱮ ᱛᱮᱸᱜᱮᱱ ᱠᱟᱛᱮ ᱡᱚᱠᱷᱚᱱ ᱵᱚ ᱵᱮᱱᱟᱣ ᱞᱮᱜᱼᱟ, ᱱᱚᱣᱟ ᱫᱟᱨᱮ ᱫᱷᱤᱨᱤ ᱨᱮ ᱵᱚᱸᱜᱟ ᱠᱟᱛᱮ ᱜᱮ ᱟᱵᱚᱭᱤᱡ ᱢᱟᱨᱟᱝ ᱵᱩᱨᱩ ᱡᱚᱠᱷᱚᱱ ᱠᱟᱛᱷᱟᱭ ᱞᱟᱹᱭᱟᱫ ᱵᱚᱱᱟ ᱯᱤᱞᱪᱩ ᱦᱟᱲᱟᱢ ᱛᱤᱠᱤᱱᱟᱜ ᱤᱫᱤ ᱠᱟᱛᱮ, ᱢᱮᱱᱠᱷᱟᱱ ᱱᱚᱣᱟ ᱫᱚ ᱢᱟᱲᱟᱝ ᱨᱮ ᱛᱟᱦᱮᱸ ᱠᱟᱱᱟ ᱪᱮ ᱢᱚᱱᱫᱤᱨ ᱠᱚ ᱢᱚᱥᱡᱤᱫ ᱠᱚᱜᱮ ᱢᱟᱲᱟᱝ ᱨᱮᱫᱚ ᱛᱟᱦᱮᱸ ᱠᱟᱱᱟ? ᱛᱮᱦᱮᱧ ᱱᱩᱠᱩ ᱡᱟᱦᱟᱸ ᱛᱤᱱᱟᱹᱜ ᱜᱮ ᱢᱚᱱᱫᱤᱨ ᱠᱚᱨᱮ ᱠᱚ ᱵᱚᱸᱜᱟᱭᱮᱜᱼᱟ, ᱢᱚᱥᱡᱤᱫ ᱠᱚᱨᱮ ᱠᱚ ᱵᱚᱸᱜᱟᱭᱮᱜᱼᱟ, ᱮᱱᱠᱷᱟᱱ ᱯᱤᱞᱪᱩ ᱦᱟᱲᱟᱢ ᱛᱤᱠᱤᱱ ᱢᱟᱲᱟᱝ ᱢᱚᱱᱫᱤᱨ ᱜᱮᱠᱤᱱ ᱵᱮᱱᱟᱣ ᱞᱮᱜᱼᱟ ᱯᱟᱞᱮᱱ᱾ ᱚᱱᱟ ᱠᱷᱟᱹᱛᱤᱨ ᱩᱱᱠᱩᱣᱟᱜ ᱵᱚᱸᱜᱟ ᱜᱮ ᱡᱚᱛᱚ ᱠᱷᱚᱱ ᱫᱚ ᱱᱟᱦᱟᱜ ᱢᱟᱲᱟᱝᱟ ᱟᱨ ᱩᱱᱠᱩᱣᱟᱜ ᱵᱚᱸᱜᱟ ᱠᱷᱚᱱ ᱜᱮ ᱱᱟᱦᱟᱜ ᱟᱵᱚ ᱫᱚᱵᱚ ᱪᱮᱫᱮᱜᱼᱟ ᱢᱮᱱᱛᱮ ᱟᱹᱞᱤᱧ ᱫᱚᱞᱤᱧ ᱢᱮᱱᱟ᱾ ᱱᱚᱣᱟ ᱫᱷᱤᱨᱤ ᱫᱟᱨᱮ ᱠᱚᱫᱚ ᱦᱚᱞᱟ ᱢᱟᱫᱷᱮᱨ ᱜᱮ ᱵᱮᱱᱟᱣᱜ ᱠᱟᱱᱟ ᱯᱟᱞᱮ, ᱪᱮ ᱚᱠᱚᱭ ᱦᱚᱲ ᱠᱚ ᱵᱮᱱᱟᱣᱮᱜᱼᱟ᱾ ᱢᱮᱱᱠᱷᱟᱱ ᱡᱟᱦᱟᱸᱭ ᱠᱚ ᱱᱚᱣᱟ ᱠᱚᱵᱚ ᱨᱚᱲᱮᱜᱼᱟ, ᱩᱭᱦᱟᱹᱨ ᱠᱟᱛᱮ ᱵᱚ ᱨᱚᱲ ᱢᱟ᱾ ᱱᱚᱣᱟ ᱡᱟᱹᱛᱤ, ᱫᱷᱚᱨᱚᱢ ᱟᱨ ᱱᱚᱣᱟ ᱡᱟᱦᱟᱸ ᱛᱤᱱᱟᱹᱜ ᱜᱮ ᱫᱟᱨᱮ ᱫᱷᱤᱨᱤ ᱠᱚ ᱢᱮᱱᱟᱜᱼᱟ, ᱪᱟᱸᱫᱚ ᱵᱚᱸᱜᱟᱜ ᱥᱤᱨᱡᱚᱱ ᱠᱟᱱᱟ᱾ ᱮᱛᱚᱦᱚᱵ ᱨᱮ ᱱᱚᱣᱟ ᱫᱤᱥᱚᱢ ᱨᱮ ᱢᱟᱹᱱᱢᱤ ᱠᱚ ᱡᱚᱠᱷᱚᱱ ᱱᱚᱣᱟ ᱫᱷᱟᱹᱨᱛᱤ ᱛᱮᱠᱚ ᱟᱬᱜᱚᱭᱮᱱᱟ, ᱢᱟᱱᱮ ᱵᱮᱱᱟᱣ ᱮᱱᱟ ᱠᱚ, ᱩᱱ ᱡᱚᱦᱚᱜ ᱪᱮᱫ ᱞᱮᱠᱟ ᱡᱟᱦᱮᱨ ᱜᱟᱲ ᱠᱷᱚᱱ ᱫᱤᱥᱚᱢ ᱠᱚ ᱛᱮᱸᱜᱮᱱ ᱠᱮᱜᱼᱟ, ᱟᱹᱛᱩ ᱫᱤᱥᱚᱢ ᱠᱚ ᱵᱮᱱᱟᱣ ᱠᱮᱜᱼᱟ, ᱟᱨ ᱵᱟᱹᱭ ᱵᱟᱹᱭ ᱛᱮ ᱥᱚᱵᱷᱭᱚᱛᱟ ᱛᱤᱱ ᱡᱚᱦᱚᱜ ᱵᱟᱲᱦᱟᱣ ᱤᱫᱤᱭᱮᱱᱟ, ᱛᱤᱱ ᱡᱚᱦᱚᱜ ᱦᱚᱲ ᱠᱚ ᱜᱮᱭᱟᱱ ᱮᱱᱟ, ᱩᱭᱦᱟᱹᱨ ᱠᱮᱜᱼᱟ ᱠᱚ, ᱛᱟᱭᱚᱢ ᱛᱮ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱱᱚᱣᱟ ᱡᱤᱱᱤᱥ ᱠᱚᱫᱚ ᱦᱮᱡ ᱟᱠᱟᱱᱟ᱾ ᱚᱱᱟᱛᱮ ᱚᱱᱟ ᱞᱮᱠᱟᱛᱮ ᱟᱵᱚ ᱡᱟᱦᱟᱸ ᱛᱤᱱᱟᱹᱜ ᱜᱮ ᱱᱚᱣᱟ ᱠᱚᱵᱚ ᱨᱚᱲᱮᱫᱼᱟ, ᱩᱭᱦᱟᱹᱨ ᱠᱟᱛᱮ ᱵᱚ ᱨᱚᱲ ᱢᱟ, ᱱᱚᱣᱟ ᱫᱤᱥᱚᱢ ᱨᱮ ᱱᱚᱣᱟ ᱡᱟᱹᱛᱤ ᱫᱚ ᱡᱚᱛᱚ ᱠᱷᱚᱱ ᱮᱛᱚᱦᱚᱵ ᱟᱨ ᱡᱚᱛᱚ ᱠᱷᱚᱱ ᱢᱟᱲᱟᱝ ᱡᱟᱹᱛᱤ ᱠᱟᱱᱟ ᱵᱚ᱾ ᱟᱵᱚ ᱴᱷᱮᱱ ᱱᱤᱨᱲᱟᱹ ᱟᱨ ᱱᱤᱨᱟᱹᱭ ᱟᱨ ᱱᱟᱯᱟᱭᱟᱜ ᱡᱤᱱᱤᱥ ᱢᱮᱱᱟᱜᱼᱟ᱾ ᱱᱚᱣᱟ ᱛᱟᱭᱚᱢ ᱡᱟᱦᱟᱸᱭ ᱠᱚ ᱦᱟᱱᱟ ᱱᱟᱣᱟ ᱥᱟᱝᱥᱠᱨᱤᱛᱤᱠ ᱥᱚᱢᱟᱡᱽ ᱠᱚ ᱟᱹᱜᱩ ᱠᱮᱜᱼᱟ, ᱩᱱᱠᱩ ᱠᱚ ᱮᱴᱟᱜ ᱡᱟᱹᱛᱤ ᱠᱟᱱᱟ᱾ ᱟᱨ ᱩᱱᱠᱩᱣᱟᱜ ᱛᱮ ᱟᱵᱚ ᱟᱞᱚᱵᱚ ᱥᱚᱞᱚᱜ ᱵᱚᱠᱚᱜᱚᱜ ᱢᱟ, ᱟᱨ ᱟᱵᱚᱣᱟᱜ ᱱᱤᱨᱟᱹᱭ ᱥᱟᱶᱛᱟ, ᱱᱤᱨᱵᱟᱨ ᱥᱟᱶᱛᱟ, ᱱᱚᱣᱟ ᱡᱤᱱᱤᱥ ᱟᱞᱚᱵᱚ ᱵᱚᱠᱚᱞ ᱵᱚᱰᱮ ᱢᱟ᱾ ᱱᱚᱣᱟ ᱢᱮᱱ ᱠᱟᱛᱮ ᱜᱮ ᱛᱮᱦᱮᱧᱟᱜ ᱱᱚᱣᱟ ᱜᱟᱯᱟᱞᱢᱟᱨᱟᱣ ᱨᱮ ᱢᱩᱪᱟᱹᱫ ᱨᱮ ᱱᱚᱣᱟ ᱜᱮ ᱡᱚᱛᱚ ᱦᱚᱲ ᱞᱤᱧ ᱢᱮᱛᱟ ᱵᱚᱱ ᱠᱟᱱᱟ, ᱚᱱᱟ ᱯᱷᱚᱴᱟ ᱵᱷᱟᱹᱭ ᱠᱚ ᱟᱨ ᱪᱮᱫ ᱵᱷᱟᱹᱭ ᱠᱚ, ᱱᱚᱣᱟ ᱠᱚ ᱞᱮᱠᱟᱱᱟᱜ ᱠᱚᱫᱚ ᱮᱠᱟᱞ ᱜᱮ ᱵᱟᱹᱜᱤ ᱩᱛᱟᱹᱨ ᱢᱟ, ᱟᱨ ᱵᱟᱠᱷᱟᱱ ᱟᱯᱮ ᱵᱟᱹᱭ ᱵᱟᱹᱭ ᱛᱮ ᱱᱟᱦᱟᱜ ᱵᱟᱹᱲᱤᱡᱟᱜ ᱦᱚᱨ ᱯᱮ ᱟᱯᱱᱟᱨ ᱡᱚᱝ ᱠᱟᱱᱟ᱾ ᱱᱤᱱᱟᱹᱜ ᱢᱮᱱ ᱠᱟᱛᱮ ᱜᱮ ᱱᱟᱦᱟᱜ ᱱᱚᱰᱮᱱᱟᱜ ᱠᱟᱛᱷᱟ ᱞᱤᱧ ᱫᱚᱦᱚ ᱠᱮᱜᱼᱟ᱾ ᱪᱚᱞᱚ, ᱟᱭᱢᱟ ᱥᱟᱨᱦᱟᱣ ᱱᱤᱞᱚᱢᱚᱬᱤ ᱜᱚᱢᱠᱮ, ᱚᱱᱟ ᱥᱟᱶᱛᱮ ᱵᱷᱚᱵᱮᱱᱫᱨᱚ ᱜᱚᱢᱠᱮ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱚᱱᱟ ᱥᱟᱶᱛᱮ ᱡᱟᱦᱟᱸ ᱞᱮᱠᱟ ᱜᱮ ᱫᱤᱥᱚᱢ ᱦᱚᱲ ᱠᱚᱵᱚᱱ ᱧᱮᱞ ᱮᱫᱟ, ᱱᱚᱜᱼᱚᱭ ᱱᱚᱣᱟ ᱡᱟᱦᱟᱸ ᱞᱮᱠᱟ ᱵᱷᱟᱭ ᱯᱷᱳᱴᱟ ᱠᱚ, ᱚᱱᱟ ᱥᱟᱶᱛᱮ ᱡᱟᱦᱟᱸ ᱞᱮᱠᱟ ᱨᱟᱠᱷᱤ ᱵᱚᱱᱫᱷᱚᱱ ᱠᱚ ᱦᱤᱡᱩᱜ ᱠᱟᱱᱟ, ᱱᱚᱣᱟ ᱠᱚᱫᱚ ᱟᱵᱚᱱᱟᱜ ᱥᱚᱢᱟᱡᱽ ᱨᱮᱱᱟᱜ ᱫᱚ ᱮᱠᱵᱟᱨᱮ ᱜᱮ ᱵᱟᱝ ᱠᱟᱱᱟ, ᱪᱮᱫᱟᱜ ᱥᱮ ᱧᱩᱛᱩᱢ ᱠᱚᱦᱚᱸ ᱥᱚᱢᱟᱡᱽ ᱵᱟᱦᱨᱮ ᱜᱮ ᱟᱸᱡᱚᱢᱚᱜ ᱠᱟᱱᱟ᱾ ᱮᱱᱛᱮ ᱠᱷᱟᱱ ᱩᱭᱦᱟᱹᱨ ᱛᱟᱵᱚᱱ ᱯᱮ, ᱡᱩᱫᱤ ᱵᱚᱱ ᱢᱟᱱᱟᱣᱟ, ᱮᱱᱛᱮ ᱠᱷᱟᱱ ᱚᱠᱟ ᱞᱮᱠᱟᱱᱟᱜ ᱵᱚᱱ ᱢᱟᱱᱟᱣ ᱮᱫᱟ ᱥᱮ ᱪᱮᱫ ᱠᱚᱵᱚᱱ ᱢᱟᱱᱟᱣ ᱮᱫᱟ, ᱪᱮᱫᱟᱜ ᱵᱚᱱ ᱢᱟᱱᱟᱣ ᱮᱫᱟ, ᱟᱵᱚ ᱟᱵᱚ ᱛᱮ ᱡᱩᱫᱤ ᱵᱚᱱ ᱠᱩᱠᱞᱤᱭᱟ, ᱮᱱᱛᱮ ᱠᱷᱟᱱ ᱫᱚᱵᱚᱱ ᱵᱟᱲᱟᱭ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱥᱟᱶᱛᱮ ᱵᱷᱚᱵᱮᱱᱫᱨᱚ, ᱱᱤᱞᱚᱢᱚᱬᱤ ᱜᱚᱢᱠᱮ, ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱢᱮᱱᱠᱷᱟᱱ ᱥᱟᱱᱟᱢ ᱠᱚᱜᱮ ᱫᱚᱥᱟᱨ ᱛᱮ ᱡᱚᱦᱟᱨ᱾ ᱡᱚᱦᱟᱨ, ᱡᱚᱦᱟᱨ᱾